ᱢᱮᱱᱟᱜ ᱛᱟᱵᱚᱱ᱾ ᱚᱠᱚᱭ ᱱᱟᱦᱟᱜ ᱵᱟᱹᱦᱩ ᱫᱚ? ᱱᱩᱭ, ᱱᱩᱭ, ᱱᱩᱭ᱾ ᱟᱪᱪᱷᱟ, ᱱᱩᱭ ᱠᱟᱱᱟ᱾ ᱟᱪᱪᱷᱟ, ᱴᱷᱤᱠ᱾ ᱵᱟᱵᱟᱧ ᱟᱹᱜᱩᱣᱟᱫᱮ ᱛᱟᱦᱮᱸᱫ ᱫᱚ ᱟᱹᱣᱨᱤᱧᱟ, ᱮᱱᱠᱷᱟᱱ ᱤᱧᱤᱧ ᱡᱚᱢ ᱛᱟᱨᱟ ᱠᱮᱫᱟ᱾ ᱟᱹᱰᱤ ᱥᱤᱵᱤᱞ᱾ ᱦᱳᱭ, ᱛᱮᱦᱮᱧ ᱢᱟ ᱤᱧᱤᱧ ᱠᱷᱮᱞᱳᱰ ᱫᱚ᱾ ᱦᱳᱭ, ᱤᱧᱟᱹᱜ ᱠᱷᱮᱞ ᱵᱟᱢ ᱧᱮᱞ ᱧᱚᱜᱟ? ᱵᱟᱵᱟ ᱠᱟᱛᱮᱫ ᱤᱧᱟᱹᱜ ᱠᱷᱮᱞ ᱵᱟᱢ ᱧᱮᱞ ᱠᱷᱟᱱ ᱢᱟ ᱟᱹᱰᱤ ᱢᱩᱥᱠᱤᱞ ᱠᱟᱛᱷᱟ᱾ ᱧᱮᱞ ᱦᱩᱭᱩᱜᱼᱟ, ᱪᱟᱞᱟᱣ ᱦᱩᱭᱩᱜᱼᱟ ᱱᱤᱛᱚᱜ ᱨᱮᱜᱮ ᱱᱟᱦᱟᱜ᱾ ᱠᱩᱲᱤ ᱜᱮᱭᱟ, ᱟᱫᱚ ᱦᱚᱞᱟᱢ ᱠᱩᱲᱤ ᱞᱮᱱᱟ, ᱢᱟᱱᱮ ᱨᱤᱭᱮᱞᱤ ᱠᱩᱲᱤ ᱞᱮᱠᱟᱢ ᱧᱮᱞᱚᱜ ᱠᱟᱱᱟ᱾ ᱛᱟᱦᱞᱮ ᱤᱧ ᱢᱮᱱᱟ, ᱚᱠᱚᱭ ᱠᱟᱱᱟᱧ ᱢᱮᱱᱟ ᱱᱩᱭ? ᱟᱫᱷᱟᱨ ᱠᱟᱨᱰ ᱥᱤᱥᱴᱮᱢ ᱠᱷᱮᱞ ᱦᱩᱭᱩᱜ ᱠᱟᱱ ᱨᱮᱦᱚᱸ, ᱱᱚᱜᱼᱚᱭ ᱱᱚᱝᱠᱟ ᱟᱞᱮ ᱟᱹᱛᱩ ᱯᱷᱩᱴᱵᱚᱞ ᱴᱩᱨᱱᱟᱢᱮᱱᱴ ᱟᱹᱰᱤ ᱠᱮᱴᱮᱡ ᱵᱷᱤᱲ᱾ ᱦᱮᱡ ᱟᱠᱟᱱ ᱫᱚᱯᱮ ᱩᱱᱟᱹᱜ ᱥᱟᱺᱜᱤᱧ ᱠᱷᱚᱱᱟᱜ? ᱦᱳᱭ, ᱦᱳᱭ, ᱴᱷᱤᱠ, ᱴᱷᱤᱠ᱾ ᱦᱳᱭ᱾ ᱠᱟᱞᱚᱢ ᱫᱚ ᱦᱟᱸᱜ ᱱᱤᱦᱟᱹᱛ ᱦᱮᱡ ᱥᱮᱴᱮᱨᱚᱜ ᱯᱮ᱾ ᱱᱚᱣᱟ ᱫᱚ ᱵᱟᱭ ᱜᱟᱱᱚᱜᱼᱟ ᱢᱮᱱᱛᱮ ᱪᱷᱩᱴᱟᱹᱣ ᱨᱮᱜᱮ ᱛᱟᱦᱮᱸ ᱠᱚᱜ ᱯᱮ, ᱟᱨᱦᱚᱸ ᱢᱤᱫ ᱫᱤᱱ ᱵᱟᱝ ᱢᱤᱫ ᱫᱤᱱ ᱜᱟᱱᱚᱜ ᱜᱮᱭᱟ᱾ ᱦᱳᱭ᱾ ᱟᱨ ᱪᱮᱫ ᱮᱢ ᱢᱮᱱᱮᱫᱼᱟ? ᱧᱟᱯᱟᱢ ᱛᱟᱨᱟ ᱠᱟᱛᱮᱫ ᱜᱤᱧ ᱨᱩᱣᱟᱹᱲᱟ ᱚᱱᱠᱟᱭᱟᱢ ᱵᱟᱪᱮ? ᱦᱳᱭ᱾ ᱦᱮᱸ? ᱵᱷᱤᱰᱤᱭᱳ ᱠᱚᱢ ᱧᱮᱞ ᱵᱟᱲᱟᱭᱟ? ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱟᱨᱦᱚᱸ ᱡᱚᱛᱚ ᱠᱚᱜᱮ ᱤᱧ ᱵᱟᱨ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 18 ᱛᱟᱹᱨᱤᱠᱷ ᱠᱟᱱᱟ, ᱢᱮᱱᱫᱚ ᱱᱟᱦᱟᱜ ᱨᱚᱵᱤᱵᱟᱨ ᱛᱟᱵᱚᱱ, ᱴᱟᱭᱤᱢ ᱥᱟᱰᱮ ᱮᱱᱟ 11ᱴᱟ᱾ ᱟᱨ ᱤᱧ ᱦᱚᱸ ᱱᱤᱛᱚᱜ ᱫᱚ ᱟᱞᱮᱭᱟᱜ ᱵᱟᱲᱜᱮ ᱥᱮᱫ ᱠᱷᱚᱱᱟᱜ ᱵᱷᱤᱰᱤᱭᱳ ᱵᱮᱱᱟᱣ ᱮᱛᱚᱦᱚᱵ ᱩᱛᱟᱹᱨ ᱦᱩᱭᱱᱟ ᱛᱟᱵᱚᱱ᱾ ᱟᱨ ᱛᱮᱦᱮᱧ ᱫᱚ ᱱᱟᱦᱟᱜ ᱟᱞᱮ ᱟᱹᱛᱩ ᱫᱚᱥᱟᱨ ᱢᱟᱦᱟ ᱯᱷᱩᱴᱵᱚᱞ ᱴᱩᱨᱱᱟᱢᱮᱱᱴ ᱫᱤᱱ ᱠᱟᱱᱟ, ᱢᱮᱱᱫᱚ ᱱᱟᱦᱟᱜ ᱛᱮᱦᱮᱧ ᱵᱷᱳᱨ ᱫᱚ ᱱᱟᱦᱟᱜ ᱟᱫᱷᱟᱨ ᱠᱟᱨᱰ ᱥᱤᱥᱴᱮᱢ ᱟᱞᱮ ᱟᱹᱛᱩ ᱨᱮᱫᱚ ᱦᱩᱭᱩᱜᱼᱟ ᱛᱟᱵᱚᱱ᱾ ᱢᱟᱱᱮ ᱦᱚᱞᱟ ᱠᱷᱚᱱᱟᱜ ᱮᱦᱚᱵ ᱟᱠᱟᱱᱟ, ᱦᱚᱞᱟ ᱟᱨ ᱛᱮᱦᱮᱧ ᱫᱚ ᱱᱟᱦᱟᱜ ᱟᱫᱷᱟᱨ ᱠᱟᱨᱰ ᱥᱤᱥᱴᱮᱢ ᱠᱷᱮᱞ ᱦᱩᱭᱩᱜᱼᱟ, ᱟᱨ 19 ᱟᱨ 20 ᱫᱚ ᱱᱟᱦᱟᱜ ᱱᱚᱱ ᱟᱫᱷᱟᱨ ᱠᱟᱨᱰ ᱥᱤᱥᱴᱮᱢ ᱠᱷᱮᱞ ᱦᱩᱭᱩᱜᱼᱟ᱾ ᱟᱨ ᱵᱟᱫ ᱵᱟᱹᱠᱤ ᱡᱟᱦᱟᱸ ᱛᱤᱱᱟᱹᱜ ᱮᱱᱮᱡ ᱥᱟᱨᱮᱡ ᱠᱚᱜᱼᱟ ᱥᱮᱢᱤ ᱯᱷᱟᱭᱱᱟᱞ, ᱯᱷᱟᱭᱱᱟᱞ ᱠᱚ, ᱚᱱᱟ ᱫᱚ ᱱᱟᱦᱟᱜ 21 ᱛᱟᱹᱨᱤᱠᱷ ᱢᱩᱪᱟᱹᱫ ᱢᱟᱦᱟ, ᱢᱮᱱᱫᱚ ᱱᱟᱦᱟᱜ ᱯᱷᱟᱭᱱᱟᱞ ᱢᱟᱦᱟ ᱫᱤᱱ ᱛᱟᱵᱚᱱ᱾ ᱟᱫᱚ ᱚᱱᱮ ᱚᱱᱠᱟ ᱱᱟᱦᱟᱜ ᱛᱮᱦᱮᱧ ᱫᱚ ᱟᱹᱛᱩ ᱴᱤᱢ ᱛᱮ ᱠᱟᱹᱴᱤᱡ ᱤᱧ ᱦᱚᱧ ᱠᱷᱮᱞ ᱧᱚᱜᱟ, ᱟᱹᱛᱩ ᱨᱮᱱ ᱠᱚᱲᱟ ᱠᱚᱠᱚ ᱢᱮᱱ ᱧᱚᱜᱟ ᱟᱫᱷᱟᱨ ᱠᱟᱨᱰ ᱛᱮ ᱵᱚ ᱠᱷᱮᱞ ᱧᱚᱜᱟ᱾ ᱟᱫᱷᱟᱨ ᱢᱟᱱᱮ ᱨᱚᱲ ᱵᱟᱹᱧ ᱜᱟᱱᱮᱫ ᱛᱟᱵᱚᱱ, ᱢᱟᱱᱮ ᱛᱮᱦᱮᱧ ᱫᱚ ᱱᱟᱦᱟᱜ ᱟᱹᱛᱩ ᱴᱤᱢ ᱛᱮ ᱟᱫᱷᱟᱨ ᱠᱟᱨᱰ ᱥᱤᱥᱴᱮᱢ ᱨᱮ ᱠᱷᱮᱞ ᱧᱚᱜ ᱦᱩᱭᱩᱜᱼᱟ ᱟᱹᱛᱩ ᱠᱚᱲᱟ ᱥᱟᱞᱟᱜ ᱛᱟᱵᱚᱱ᱾ ᱟᱨ ᱟᱹᱛᱩ ᱴᱤᱢ ᱛᱮᱦᱚᱸ ᱢᱤᱫᱴᱟᱝ ᱵᱟᱨᱭᱟ ᱫᱚ ᱠᱷᱮᱞ ᱫᱚᱨᱠᱟᱨ ᱜᱮ ᱛᱟᱵᱚᱱ, ᱪᱮᱫᱟᱜ ᱥᱮ ᱟᱹᱛᱩ ᱨᱮᱢ ᱦᱟᱨᱟ ᱵᱩᱨᱩ ᱠᱚᱣᱟ, ᱵᱟᱢ ᱠᱷᱮᱞᱟ, ᱠᱚᱲᱟ ᱠᱚᱦᱚᱸ ᱠᱚ ᱟᱹᱲᱤᱥᱚᱜᱼᱟ᱾ ᱚᱱᱟ ᱦᱤᱥᱟᱹᱵ ᱛᱮ ᱱᱟᱦᱟᱜ ᱛᱮᱦᱮᱧ ᱫᱚ ᱟᱹᱛᱩ ᱴᱤᱢ ᱛᱮ ᱠᱟᱹᱴᱤᱡ ᱠᱷᱮᱞ ᱧᱚᱜ ᱦᱩᱭᱩᱜᱼᱟ᱾ ᱟᱞᱮ ᱟᱹᱛᱩ ᱨᱮᱜᱮ ᱟᱫᱷᱟᱨ ᱠᱟᱨᱰ ᱥᱤᱥᱴᱮᱢ ᱠᱷᱮᱞ ᱛᱟᱵᱚᱱ ᱦᱮᱨᱟᱯ ᱫᱟᱲᱮ, ᱢᱟᱱᱮ ᱠᱷᱮᱞ ᱧᱚᱜ ᱦᱩᱭᱩᱜᱼᱟ, ᱠᱚᱲᱟ ᱠᱚᱠᱚ ᱨᱟᱹᱥᱠᱟᱹ ᱧᱚᱜᱚᱜᱼᱟ᱾ ᱟᱨ ᱱᱮᱥ ᱢᱟ ᱱᱟᱦᱟᱜ ᱛᱟᱵᱚᱱ ᱪᱮᱫ ᱤᱧ ᱢᱮᱱᱟ, ᱟᱹᱰᱤ ᱠᱚᱢ ᱥᱚᱢ ᱫᱷᱟᱨᱟ ᱜᱮ ᱟᱞᱮ ᱟᱹᱛᱩ ᱴᱩᱨᱱᱟᱢᱮᱱᱴ ᱠᱚᱦᱚᱸ ᱯᱨᱟᱭᱤᱡᱽ ᱠᱚᱦᱚᱸ ᱫᱚᱦᱚ ᱦᱩᱭᱱᱟ᱾ ᱢᱟᱱᱮ ᱠᱟᱞᱚᱢ ᱱᱟᱦᱟᱜ ᱜᱳᱞᱰᱮᱱ ᱡᱩᱵᱽᱞᱤ ᱪᱮ ᱠᱟᱞᱚᱢ ᱢᱟ ᱱᱟᱦᱟᱜ 50 ᱛᱚᱢᱚ ᱯᱩᱨᱟᱹᱜᱼᱟ, ᱮᱱᱠᱷᱟᱱ ᱠᱟᱞᱚᱢ ᱫᱚ ᱱᱟᱦᱟᱜ ᱯᱩᱨᱟᱹ ᱦᱮᱵᱤ ᱯᱨᱟᱭᱤᱡᱽ ᱫᱚᱦᱚ ᱦᱩᱭᱩᱜᱼᱟ ᱱᱟᱦᱟᱜ ᱟᱞᱮ ᱟᱹᱛᱩ ᱯᱷᱩᱴᱵᱚᱞ ᱴᱩᱨᱱᱟᱢᱮᱱᱴ ᱨᱮᱫᱚ᱾ ᱚᱱᱟ ᱦᱤᱥᱟᱹᱵ ᱛᱮ ᱱᱟᱦᱟᱜ ᱱᱮᱥ ᱫᱚ ᱠᱚᱢ ᱥᱚᱢ ᱫᱷᱟᱨᱟ ᱯᱨᱟᱭᱤᱡᱽ ᱠᱚᱜᱮ ᱱᱟᱦᱟᱜ ᱫᱚᱦᱚ ᱦᱩᱭᱱᱟ ᱟᱹᱛᱩ ᱨᱮ᱾ ᱟᱨ ᱤᱧ ᱦᱚᱸ ᱛᱟᱵᱚᱱ ᱟᱹᱛᱩ ᱠᱚᱨᱮ ᱵᱟᱹᱧ ᱛᱟᱦᱮᱸ ᱴᱷᱤᱠᱚᱜ ᱠᱟᱱᱟ, ᱦᱟᱱᱛᱮ ᱱᱟᱛᱮ ᱠᱷᱮᱞ ᱠᱚᱦᱚᱸ ᱛᱟᱦᱮᱸ ᱜᱚᱫᱚᱜ ᱠᱟᱱᱟ᱾ ᱟᱨ ᱜᱟᱯᱟ ᱠᱷᱚᱱᱟᱜ ᱢᱟ ᱱᱟᱦᱟᱜ ᱟᱨᱦᱚᱸ ᱵᱟᱹᱧ ᱛᱟᱦᱮᱱᱟ ᱛᱟᱵᱚᱱ ᱟᱞᱮ ᱟᱹᱛᱩ ᱨᱮ ᱱᱟᱦᱟᱜ, ᱟᱞᱮ ᱟᱹᱛᱩ ᱯᱷᱩᱴᱵᱚᱞ ᱴᱩᱨᱱᱟᱢᱮᱱᱴ ᱨᱮ ᱱᱟᱦᱟᱜ᱾ ᱢᱟᱱᱮ 21 ᱛᱟᱹᱨᱤᱠᱷ ᱱᱟᱦᱟᱜ ᱧᱮᱞ ᱜᱤᱧ ᱦᱮᱡ ᱫᱟᱲᱮᱭᱟᱜ ᱠᱷᱟᱱ ᱱᱟᱦᱟᱜ, ᱵᱟᱠᱷᱟᱱ 21 ᱛᱟᱹᱨᱤᱠᱷ ᱠᱷᱚᱱᱟᱜ ᱵᱟᱹᱧ ᱦᱮᱡ ᱫᱟᱲᱮᱭᱟᱜᱼᱟ ᱯᱟᱞᱮ ᱟᱞᱮ ᱟᱹᱛᱩ ᱴᱩᱨᱱᱟᱢᱮᱱᱴ ᱛᱟᱵᱚᱱ᱾ ᱟᱨ ᱤᱧ ᱦᱚᱸ ᱚᱱᱮ ᱚᱱᱠᱟ ᱛᱟᱦᱮᱸ ᱴᱷᱤᱠ ᱦᱚᱸ ᱵᱟᱝᱟ᱾ ᱟᱨ ᱱᱚᱣᱟ ᱫᱷᱟᱣ ᱢᱟ ᱱᱟᱦᱟᱜ ᱚᱱᱮ ᱚᱱᱠᱟ ᱯᱷᱟᱥᱴ ᱯᱨᱟᱭᱤᱡᱽ ᱞᱮᱠᱟ ᱛᱮ 50,000 ᱜᱮ ᱫᱚᱦᱚ ᱟᱠᱟᱱᱟ ᱟᱞᱮ ᱟᱹᱛᱩ ᱯᱷᱩᱴᱵᱚᱞ ᱴᱩᱨᱱᱟᱢᱮᱱᱴ ᱨᱮ᱾ ᱟᱨ ᱤᱧ ᱦᱚᱸ ᱵᱟᱹᱧ ᱛᱟᱦᱮᱸ ᱴᱷᱤᱠᱚᱜ ᱠᱟᱱᱟ᱾ ᱱᱚᱣᱟ ᱡᱤᱱᱤᱥ ᱢᱟ ᱮᱠᱞᱟ ᱛᱮᱭᱟᱜ ᱡᱤᱱᱤᱥ ᱵᱟᱝ ᱠᱟᱱᱟ ᱪᱮ, ᱢᱟᱱᱮ ᱥᱟᱢᱩᱦᱤᱠ ᱡᱤᱱᱤᱥ ᱠᱟᱱᱟ, ᱟᱹᱛᱩ ᱨᱮᱱ ᱡᱟᱦᱟᱸ ᱠᱚ ᱢᱮᱱᱟᱜᱼᱟ ᱚᱱᱟ ᱜᱮ ᱥᱮᱫ ᱦᱩᱭᱩᱜᱼᱟ᱾ ᱟᱫᱚ ᱚᱱᱮ ᱚᱱᱠᱟ ᱱᱟᱦᱟᱜ ᱱᱮᱥ ᱫᱚ ᱠᱚᱢ ᱥᱚᱢ ᱜᱮ ᱱᱟᱦᱟᱜ ᱯᱨᱟᱭᱤᱡᱽ ᱠᱚᱫᱚ ᱫᱚᱦᱚ ᱟᱠᱟᱱᱟ ᱟᱞᱮ ᱟᱹᱛᱩ ᱯᱷᱩᱴᱵᱚᱞ ᱴᱩᱨᱱᱟᱢᱮᱱᱴ ᱨᱮ᱾ ᱟᱨ ᱚᱱᱟ ᱦᱤᱥᱟᱹᱵ ᱛᱮ ᱱᱟᱦᱟᱜ ᱤᱧ ᱦᱚᱸ ᱢᱟᱲᱟᱝ ᱠᱚᱦᱚᱸ ᱵᱟᱹᱧ ᱞᱟᱹᱭ ᱫᱟᱲᱮ ᱜᱚᱫ ᱟᱠᱟᱫ ᱯᱮᱭᱟ, ᱟᱹᱰᱤ ᱞᱮᱴ ᱞᱮᱴ ᱫᱷᱟᱨᱟ ᱨᱮ ᱱᱟᱦᱟᱜ ᱱᱚᱣᱟ ᱢᱟᱲᱟᱝ ᱵᱷᱤᱰᱤᱭᱳ ᱨᱮᱜᱮ ᱱᱟᱦᱟᱜ ᱤᱧ ᱞᱟᱹᱭ ᱟᱠᱟᱫ ᱯᱮᱭᱟ ᱛᱟᱵᱚᱱ᱾ ᱟᱫᱚ ᱱᱤᱛᱚᱜ ᱟᱞᱮᱭᱟᱜ ᱠᱷᱟᱹᱨᱟᱹᱭ ᱥᱮᱫ ᱤᱧ ᱦᱮᱡ ᱟᱠᱟᱱᱟ᱾ ᱤᱧ ᱦᱚᱸ ᱫᱟᱠᱟ ᱛᱟᱵᱚᱱ ᱵᱟᱹᱧ ᱡᱚᱢ ᱟᱠᱟᱫᱼᱟ, ᱟᱨ ᱟᱭᱳ ᱦᱚᱦᱚ ᱜᱮ ᱱᱟᱦᱟᱜ ᱤᱧ ᱦᱮᱡ ᱟᱠᱟᱱᱟ᱾ ᱟᱭᱳ ᱱᱤᱛᱚᱜ ᱫᱟᱠᱟ ᱡᱚᱢ ᱪᱷᱩᱴᱟᱹᱣ ᱟᱠᱟᱱᱟ᱾ ᱟᱫᱚ ᱮᱱᱟᱝ ᱠᱷᱚᱱᱟᱜ ᱮ ᱢᱤᱛᱟᱹᱧ ᱠᱟᱱᱟ, "ᱫᱟᱠᱟ ᱛᱤᱨᱮᱢ ᱡᱚᱢᱟ?" ᱟᱨ ᱟᱭᱳ ᱦᱚᱸ ᱫᱟᱠᱟ ᱨᱮᱸᱜᱮᱡ ᱠᱮᱫᱮ ᱠᱷᱟᱱ ᱫᱟᱠᱟ ᱡᱚᱢ ᱛᱮ ᱠᱷᱟᱹᱨᱟᱹᱭ ᱥᱮᱫ ᱨᱮ ᱡᱚᱢᱮ ᱪᱷᱩᱴᱟᱹᱣ ᱟᱠᱟᱱᱟ, ᱵᱟᱪᱮ? ᱵᱟᱵᱟᱧ ᱟᱹᱜᱩᱣᱟᱫᱮ ᱛᱟᱦᱮᱸᱫ, ᱟᱫᱚ ᱢᱮᱱᱟ ᱟᱹᱣᱨᱤᱧᱟ, ᱮᱱᱠᱷᱟᱱ ᱤᱧᱤᱧ ᱡᱚᱢ ᱛᱟᱨᱟ ᱜᱚᱫᱮᱜᱼᱟ᱾ ᱟᱹᱰᱤ ᱥᱤᱵᱤᱞ ᱜᱮᱢ ᱡᱚᱢᱮᱜᱼᱟ᱾ ᱦᱳᱭ᱾ ᱡᱚᱢ ᱪᱟᱵᱟ ᱤᱫᱤ ᱜᱚᱫ ᱟᱠᱟᱫ ᱟᱢ ᱯᱟᱞᱮᱫ᱾ ᱦᱳᱭ, ᱩᱴᱷᱟᱹᱣ ᱮᱱᱟᱹᱧ᱾ ᱵᱟᱵᱟ, ᱱᱚᱣᱟ ᱫᱚ ᱡᱤᱞ ᱩᱛᱩ ᱪᱮ? ᱦᱳᱭ, ᱚᱱᱟ ᱡᱤᱞ ᱩᱛᱩ ᱜᱮ, ᱦᱚᱞᱟᱱᱟᱜ᱾ ᱦᱚᱞᱟᱱᱟᱜ, ᱦᱳᱭᱛᱚ᱾ ᱟᱨ ᱵᱟᱵᱟ ᱡᱚᱢ ᱠᱮᱜᱼᱟ ᱥᱮ ᱵᱟᱝ? ᱢᱮᱱᱮᱫᱼᱟ, ᱤᱧᱤᱧ ᱛᱟᱭᱚᱢᱚᱜᱼᱟ, ᱚᱱᱟᱛᱮ ᱟᱨ ᱪᱮᱫ ᱠᱚ ᱡᱚᱢ ᱟᱠᱟᱫ ᱵᱟᱵᱟ? ᱦᱮᱸ ᱵᱟ? ᱯᱤᱴᱷᱟᱹ᱾ ᱯᱤᱴᱷᱟᱹᱢ ᱡᱚᱢ ᱟᱠᱟᱫ ᱛᱮ ᱟᱢ ᱵᱟᱭ ᱨᱮᱸᱜᱮᱡ ᱮᱫ ᱢᱮ ᱫᱟᱠᱟ? ᱚ ᱦᱚᱸ᱾ ᱯᱩᱨᱟᱹ ᱴᱟᱭᱤᱴᱮᱢ ᱡᱚᱢ ᱟᱠᱟᱫ ᱛᱚᱵᱮ ᱵᱟ? ᱦᱳᱭ, ᱚᱱᱟᱛᱮ ᱚᱱᱛᱮ ᱨᱮᱫᱚᱧ ᱡᱤᱨᱟᱹᱣ ᱧᱚᱜ ᱠᱟᱱᱟ, ᱠᱷᱟᱹᱨᱟᱹᱭ ᱦᱚᱨᱚ ᱦᱚᱨᱚ᱾ ᱠᱷᱟᱹᱨᱟᱹᱭ ᱦᱚᱨᱚ ᱦᱚᱨᱚ᱾ ᱦᱳᱭ᱾ ᱟᱨ ᱠᱷᱟᱹᱨᱟᱹᱭ ᱠᱟᱹᱢᱤ ᱠᱚᱢᱟ ᱪᱟᱵᱟ ᱟᱠᱟᱱᱟ ᱛᱟᱵᱚᱱ, ᱟᱨ ᱪᱮᱫ ᱤᱧ ᱢᱮᱱᱟ, ᱟᱫᱚ ᱠᱷᱟᱹᱨᱟᱹᱭ ᱥᱮᱫ ᱨᱮᱜᱮ ᱵᱟᱵᱟ ᱛᱟᱹᱠᱤᱱ ᱢᱟ ᱚᱲᱟᱜ ᱨᱮ ᱛᱟᱦᱮᱸ ᱚᱱᱠᱟ ᱵᱮᱥ ᱵᱟᱹᱠᱤᱱ ᱵᱩᱡᱷᱟᱹᱣ ᱛᱮ ᱠᱷᱟᱹᱨᱟᱹᱭ ᱥᱮᱫ ᱠᱚᱨᱮ ᱜᱮᱠᱤᱱ ᱛᱟᱦᱮᱸ ᱠᱚᱜᱼᱟ ᱵᱟᱪᱮ? ᱦᱳᱭ, ᱟᱨ ᱱᱚᱛᱮ ᱨᱮ ᱟᱨ ᱵᱚᱞ ᱮᱱᱮᱡ ᱧᱮᱞ ᱵᱟᱢ ᱥᱮᱱᱚᱜᱼᱟ ᱛᱮᱦᱮᱧ? ᱪᱟᱞᱟᱣ ᱦᱩᱭᱩᱜᱼᱟ᱾ ᱦᱳᱭ, ᱛᱮᱦᱮᱧ ᱢᱟ ᱤᱧᱤᱧ ᱠᱷᱮᱞᱳᱰ ᱫᱚ᱾ ᱦᱳᱭ, ᱤᱧᱟᱹᱜ ᱠᱷᱮᱞ ᱵᱟᱢ ᱧᱮᱞ ᱧᱚᱜᱟ? ᱪᱟᱞᱟᱣ ᱦᱩᱭᱩᱜᱼᱟ᱾ ᱦᱳᱭ, ᱧᱮᱞ ᱩᱛᱟᱹᱨ ᱢᱮ᱾ ᱵᱟᱵᱟ ᱠᱟᱛᱮᱫ ᱤᱧᱟᱹᱜ ᱠᱷᱮᱞ ᱵᱟᱢ ᱧᱮᱞ ᱠᱷᱟᱱ ᱢᱟ ᱟᱹᱰᱤ ᱢᱩᱥᱠᱤᱞ ᱠᱟᱛᱷᱟ᱾ ᱧᱮᱞ ᱦᱩᱭᱩᱜᱼᱟ, ᱪᱟᱞᱟᱣ ᱦᱩᱭᱩᱜᱼᱟ ᱱᱤᱛᱚᱝ ᱨᱮᱜᱮ ᱱᱟᱦᱟᱜ᱾ ᱦᱳᱭ, ᱦᱳᱭ᱾ ᱟᱨ ᱫᱟᱠᱟ ᱠᱚ, ᱢᱟ ᱟᱢ ᱦᱚᱸ ᱫᱟᱠᱟ ᱠᱚ ᱡᱚᱢ ᱩᱴᱷᱟᱹᱣ ᱠᱟᱛᱮᱫ ᱵᱟᱵᱟ ᱦᱚᱸ ᱫᱟᱠᱟ ᱞᱩᱭ ᱢᱮ᱾ ᱟᱨ ᱤᱧ ᱦᱚᱸ ᱞᱩ ᱜᱚᱫ ᱟᱹᱧ ᱢᱮ᱾ ᱫᱟᱠᱟ ᱞᱩ ᱚᱪᱚ ᱠᱷᱟᱹᱛᱤᱨ ᱛᱮᱜᱮ ᱱᱟᱦᱟᱜ ᱤᱧ ᱦᱚᱸᱧ ᱦᱮᱡ ᱟᱠᱟᱱᱟ᱾ ᱤᱧ ᱢᱟᱧ ᱵᱟᱲᱟᱭ ᱠᱷᱟᱹᱨᱟᱹᱭ ᱥᱮᱫ ᱨᱮᱜᱮ ᱵᱤᱱ ᱛᱟᱦᱮᱸ ᱠᱚᱜᱼᱟ ᱵᱟᱱᱟ ᱦᱚᱲ, ᱚᱱᱟ ᱠᱷᱟᱹᱛᱤᱨ ᱱᱟᱦᱟᱜ ᱤᱧ ᱦᱚᱸ ᱠᱷᱟᱹᱨᱟᱹᱭ ᱥᱮᱫ ᱤᱧ ᱦᱮᱡ ᱮᱱᱛᱮ ᱱᱟᱦᱟᱜ ᱟᱭᱳ ᱱᱟᱦᱟᱜ ᱱᱤᱛᱚᱜ ᱤᱧ ᱦᱚᱦᱚ ᱤᱫᱤᱭᱟ᱾ ᱟᱭᱳ ᱛᱤ ᱛᱮ ᱫᱟᱠᱟ ᱞᱩ ᱢᱟ ᱟᱹᱰᱤ ᱥᱤᱵᱤᱞ ᱜᱮ ᱵᱩᱡᱷᱟᱹᱜᱼᱟ᱾ ᱟᱨ ᱤᱧ ᱛᱮᱦᱚᱸᱧ ᱞᱩ ᱫᱟᱲᱮᱭᱟᱜ ᱜᱮᱫᱚ, ᱟᱨ ᱪᱤᱠᱟᱹᱭᱟᱢ? ᱟᱫᱚ ᱤᱧ ᱢᱟ ᱱᱤᱡᱮ ᱛᱮᱢᱟ ᱵᱟᱹᱧ ᱞᱩᱭᱮᱫᱼᱟ, ᱟᱭᱳ ᱜᱤᱧ ᱞᱩ ᱦᱚᱪᱚᱭᱟ᱾ ᱟᱭᱳ ᱜᱤᱧ ᱦᱚᱞᱚ ᱦᱚᱪᱚ ᱟᱠᱟᱫᱮᱭᱟ, ᱵᱟᱹᱦᱩ ᱠᱚ ᱵᱟᱹᱧ ᱟᱹᱜᱩ ᱟᱠᱟᱫ ᱠᱚᱛᱮ᱾ ᱟᱭᱳ ᱦᱚᱸᱭ ᱟᱹᱲᱤᱥ ᱪᱟᱵᱟᱜ ᱠᱟᱱᱟ ᱯᱟᱞᱮ, ᱵᱟᱪᱮ? ᱵᱟᱝ, ᱵᱟᱹᱧ ᱟᱹᱲᱤᱥᱚᱜ᱾ ᱵᱟᱢ ᱟᱹᱲᱤᱥᱚᱜ ᱠᱟᱱᱟ? ᱵᱟᱠᱷᱟᱱ ᱟᱨ ᱢᱮᱱ ᱢᱟ ᱢᱮᱱᱮᱫ ᱜᱮᱭᱟ, ᱵᱟᱹᱦᱩ ᱠᱚᱵᱚ ᱟᱹᱜᱩ ᱠᱚᱣᱟ ᱞᱚᱜᱚᱱ ᱫᱷᱟᱨᱟ, ᱵᱟᱹᱦᱩ ᱠᱚ ᱵᱟᱹᱧ ᱟᱹᱜᱩ ᱫᱟᱲᱮ᱾ ᱠᱩᱞᱤ ᱞᱮᱫ ᱢᱮᱜᱮᱭᱟ ᱛᱟᱦᱮᱸᱫ, ᱢᱮᱱᱮᱫ ᱟᱹᱧ, "ᱮ ᱵᱟ, ᱫᱟᱠᱟᱢ ᱡᱚᱢᱟ ᱪᱮ?" ᱟᱫᱚ ᱦᱟᱯᱮ᱾ ᱦᱳᱭ ᱛᱚ᱾ ᱟᱫᱚ ᱤᱧᱤᱧ ᱡᱚᱢ ᱜᱚᱫᱟ ᱤᱱᱟᱹᱜ ᱛᱮ᱾ ᱦᱳᱭ ᱛᱚ᱾ ᱟᱫᱚ ᱢᱟ ᱟᱨᱟᱢ ᱥᱮ ᱡᱚᱢ ᱢᱮ᱾ ᱩᱱᱟᱹᱜ ᱦᱚᱨᱚᱵᱚᱨᱚ ᱫᱚ ᱵᱟᱹᱧ ᱞᱟᱹᱭ ᱦᱚᱪᱚ ᱢᱮᱭᱟ, ᱟᱢ ᱟᱨᱟᱢ ᱥᱮ ᱡᱚᱢ ᱢᱮ, ᱤᱱᱟᱹ ᱯᱚᱨ ᱱᱟᱦᱟᱜ ᱤᱧ ᱞᱟᱹᱭᱟᱹᱧ ᱢᱮ᱾ ᱟᱨ ᱡᱤᱞ ᱠᱚᱢ ᱤᱛᱟᱹᱫᱮᱜᱼᱟ, ᱚᱱᱮ ᱡᱤᱞ ᱠᱚ ᱡᱚᱢ ᱢᱮ᱾ ᱤᱱᱟᱹᱜ ᱜᱮ ᱡᱚᱢᱟ᱾ ᱤᱱᱟᱹᱜ ᱜᱮᱢ ᱡᱚᱢᱟ? ᱦᱮᱸ᱾ ᱦᱳᱭ᱾ ᱚᱱᱟ ᱢᱟᱹᱰᱤ ᱫᱟᱜ ᱠᱚ ᱧᱩ ᱪᱟᱵᱟ ᱜᱚᱫ ᱠᱟᱜ ᱢᱮ᱾ ᱪᱮ ᱡᱚᱢ ᱩᱴᱷᱟᱹᱣ ᱠᱟᱱᱟᱢ ᱠᱷᱟᱹᱞᱤ ᱫᱟᱜ? ᱩᱴᱷᱟᱹᱣ ᱠᱟᱹᱧ, ᱡᱚᱢ ᱩᱴᱷᱟᱹᱣ ᱠᱟᱹᱧ᱾ ᱟᱪᱪᱷᱟ, ᱴᱷᱤᱠ ᱜᱮᱭᱟ᱾ ᱟᱨ ᱟᱭᱳ ᱦᱚᱸ ᱫᱟᱠᱟᱭ ᱞᱩ ᱜᱚᱫ ᱟᱹᱫᱤᱧᱟ ᱛᱟᱵᱚᱱ᱾ ᱟᱨ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱪᱮᱫ ᱠᱚᱭ ᱞᱩ ᱟᱹᱫᱤᱧᱟ, ᱩᱫᱩᱜ ᱥᱚᱫᱚᱨ ᱧᱚᱜ ᱟᱯᱮᱭᱟᱹᱧ ᱛᱟᱵᱚᱱ᱾ ᱛᱮᱦᱮᱧᱟᱜ ᱟᱭᱴᱮᱢ ᱫᱚ ᱦᱩᱭᱩᱜ ᱠᱟᱱᱟ, ᱱᱚᱣᱟ ᱫᱚ ᱯᱮᱸᱭᱟᱡᱽ ᱟᱲᱟᱜ ᱟᱨ ᱵᱤᱞᱟᱹᱛᱤ, ᱱᱚᱣᱟ ᱫᱚ ᱵᱟᱦᱟ ᱠᱚᱵᱤ ᱟᱨ ᱵᱤᱞᱟᱹᱛᱤ, ᱟᱨ ᱱᱚᱣᱟ ᱫᱚ ᱢᱟᱹᱨᱤᱪ ᱟᱨ ᱯᱮᱸᱭᱟᱡᱽ ᱛᱟᱵᱚᱱ, ᱱᱚᱣᱟ ᱫᱚ ᱢᱟᱹᱰᱤ ᱫᱟᱠᱟ᱾ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱫᱚ ᱱᱮᱜᱼᱮ ᱱᱤᱱᱟᱹᱜ ᱜᱮ ᱛᱟᱵᱚᱱ᱾ ᱟᱨ ᱛᱮᱦᱮᱧᱟᱜ ᱟᱭᱴᱮᱢ ᱫᱚ ᱤᱱᱟᱹᱜ ᱜᱮ᱾ ᱟᱪᱪᱷᱟ, ᱟᱨ ᱡᱟᱦᱟᱱᱟᱜ ᱮᱱᱟᱝ ᱛᱟᱵᱚᱱ ᱡᱤᱞ ᱟᱭᱳᱭ ᱡᱚᱢ ᱠᱮᱜᱼᱟ ᱱᱟᱦᱟᱜ, ᱚᱱᱟ ᱫᱚ ᱵᱚᱭᱞᱚᱨ ᱡᱤᱞ ᱠᱟᱱᱟ ᱛᱟᱦᱮᱸᱫ, ᱟᱹᱜᱩ ᱧᱚᱜ ᱞᱟᱜᱼᱟ ᱞᱮ ᱦᱚᱞᱟ᱾ ᱟᱫᱚ ᱤᱧ ᱢᱟ ᱵᱚᱭᱞᱚᱨ ᱡᱤᱞ ᱢᱟ ᱵᱟᱹᱧ ᱡᱚᱢᱟ ᱛᱟᱵᱚᱱ, ᱟᱫᱚ ᱤᱧ ᱫᱚ ᱱᱟᱦᱟᱜ ᱥᱟᱫᱟ ᱟᱭᱴᱮᱢ ᱜᱮ᱾ ᱟᱨ ᱱᱤᱛᱚᱜ ᱵᱚᱞ ᱮᱱᱮᱡ ᱦᱚᱸ ᱱᱟᱦᱟᱜ ᱤᱧ ᱥᱮᱱᱚᱜᱼᱟ ᱪᱮ ᱛᱟᱵᱚᱱ᱾ ᱟᱨ ᱪᱮᱫ ᱤᱧ ᱢᱮᱱᱟ, ᱫᱩᱠ ᱨᱮᱱᱟᱜ ᱠᱟᱛᱷᱟ ᱛᱟᱵᱚᱱ, ᱟᱞᱮ ᱚᱲᱟᱜ ᱨᱮ ᱡᱟᱦᱟᱸ ᱛᱤᱱᱟᱹᱜ ᱥᱤᱢ ᱠᱚ ᱛᱟᱦᱮᱸ ᱞᱮᱱᱟ, ᱡᱚᱛᱚ ᱨᱳᱜᱟ ᱛᱮᱠᱚ ᱜᱚᱡ ᱪᱟᱵᱟᱭᱮᱱᱟ᱾ ᱠᱷᱟᱹᱞᱤ ᱱᱩᱠᱩ ᱱᱤᱱᱟᱹᱜ ᱜᱮᱠᱚ ᱥᱟᱨᱮᱡ ᱟᱠᱟᱱᱟ ᱛᱟᱵᱚᱱ, ᱫᱩᱠ ᱨᱮᱱᱟᱜ ᱠᱟᱛᱷᱟ᱾ ᱨᱳᱜᱟ ᱛᱮ ᱚᱱᱠᱟ ᱥᱤᱢ ᱠᱚ ᱜᱚᱡ ᱮᱱᱟ, ᱡᱚᱛᱚ ᱥᱤᱢ, ᱛᱤᱱᱟᱹᱜ ᱜᱟᱱ ᱥᱤᱢ ᱠᱚᱫᱚ ᱞᱮ ᱪᱟᱯᱟᱫ ᱜᱤᱰᱤ ᱠᱮᱫ ᱠᱚᱣᱟ᱾ ᱠᱷᱟᱹᱞᱤ ᱱᱤᱱᱟᱹᱜ ᱜᱮ ᱵᱟᱧᱪᱟᱣ ᱢᱮᱱᱟᱜ ᱠᱚᱣᱟ ᱪᱮ, ᱱᱤᱱᱟᱹᱜ ᱜᱮ, ᱡᱚᱛᱚ ᱠᱚ ᱜᱚᱡ ᱪᱟᱵᱟᱭᱮᱱᱟ᱾ ᱱᱩᱠᱩ ᱫᱚᱞᱮ ᱛᱚᱞ ᱟᱠᱟᱫ ᱠᱚᱣᱟ ᱛᱟᱵᱚᱱ᱾ ᱱᱩᱠᱩ ᱦᱚᱸ ᱨᱳᱜᱟ ᱟᱞᱚ ᱧᱟᱢ ᱠᱚᱣᱟ, ᱵᱟᱠᱷᱟᱱ ᱱᱩᱠᱩ ᱦᱚᱸ ᱨᱳᱜᱟ ᱛᱮᱠᱚ ᱜᱚᱡ ᱪᱟᱵᱟᱜ ᱛᱟᱵᱚᱱ᱾ ᱟᱹᱰᱤ ᱢᱩᱥᱠᱤᱞ ᱜᱮ᱾ ᱟᱨ ᱚᱱᱮ ᱚᱱᱠᱟ ᱨᱳᱜᱟ, ᱥᱤᱢ ᱨᱳᱜᱟ ᱧᱟᱢ ᱟᱠᱟᱫ ᱠᱷᱟᱱ ᱢᱤᱫ ᱫᱷᱟᱣ ᱡᱚᱛᱚ ᱠᱚ ᱜᱚᱡ ᱪᱟᱵᱟᱜᱼᱟ᱾ ᱢᱟᱱᱮ ᱥᱟᱠᱨᱟᱛ ᱨᱮ ᱚᱱᱠᱟ ᱠᱚ ᱜᱚᱡ ᱮᱱᱟ ᱛᱟᱵᱚᱱ, ᱪᱟᱯᱟᱫ ᱜᱤᱰᱤ ᱠᱟᱫ ᱠᱚᱣᱟᱞᱮ᱾ ᱟᱨ ᱱᱤᱡᱮᱛᱮ ᱜᱚᱡ ᱠᱚ ᱪᱮᱫ ᱛᱷᱩᱲᱤ ᱥᱤᱢ ᱦᱚᱸᱠᱚ ᱥᱤᱵᱤᱞᱟ ᱛᱟᱵᱚᱱ, ᱚᱱᱟ ᱠᱷᱟᱹᱛᱤᱨ ᱪᱟᱯᱟᱫ ᱜᱤᱰᱤ ᱠᱟᱫ ᱠᱚᱣᱟᱞᱮ᱾ ᱟᱫᱚ ᱡᱤᱞ ᱠᱚᱜᱮ ᱥᱟᱠᱨᱟᱛ ᱨᱮᱦᱚᱸ ᱚᱱᱟ ᱠᱷᱟᱹᱥᱤ ᱡᱤᱞ ᱠᱚᱜᱮ ᱟᱹᱜᱩ ᱵᱟᱲᱟ ᱧᱚᱜ ᱠᱟᱛᱮᱫ ᱡᱚᱢ ᱦᱩᱭᱱᱟ᱾ ᱥᱤᱢ ᱡᱤᱞ ᱠᱚᱦᱚᱸ ᱨᱳᱜᱟ ᱡᱤᱞ ᱪᱮ ᱡᱚᱢ ᱥᱟᱱᱟᱣᱟ ᱛᱟᱵᱚᱱ, ᱟᱫᱚ ᱜᱤᱰᱤ ᱠᱟᱫ ᱠᱚᱣᱟᱞᱮ᱾ ᱟᱨᱦᱚᱸ ᱨᱳᱜᱟ ᱡᱤᱞ, ᱥᱤᱢ ᱡᱤᱞᱮᱢ ᱡᱚᱢᱟ, ᱟᱨᱦᱚᱸ ᱱᱚᱣᱟ ᱚᱱᱟ ᱡᱤᱞ ᱡᱟᱝ ᱠᱚ ᱚᱠᱟ ᱠᱚᱨᱮᱢ ᱪᱟᱯᱟᱫᱟ, ᱟᱨᱦᱚᱸ ᱵᱟᱠᱷᱟᱱ ᱨᱳᱜᱟ ᱠᱚ ᱯᱟᱨᱪᱟᱜᱼᱟ ᱛᱟᱵᱚᱱ ᱟᱨᱦᱚᱸ᱾ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱨᱳᱜᱟ ᱛᱮ ᱥᱤᱢ ᱠᱚ ᱜᱚᱡ ᱮᱱᱟ, ᱩᱱᱠᱩ ᱫᱚ ᱡᱚᱛᱚ ᱞᱮ ᱛᱚᱯᱟ ᱜᱤᱰᱤ ᱠᱮᱫ ᱠᱚᱣᱟ᱾ ᱟᱫᱚ ᱴᱷᱤᱠ ᱜᱮᱭᱟ, ᱛᱮᱦᱮᱧᱟᱜ ᱟᱭᱴᱮᱢ ᱱᱚᱜᱼᱚ ᱱᱚᱝᱠᱟ ᱥᱤᱵᱤᱞ ᱜᱮ ᱞᱮᱲᱮᱢ ᱞᱮᱲᱮᱢ᱾ ᱟᱨ ᱛᱟᱵᱚᱱ ᱟᱞᱮ ᱠᱟᱫᱚᱬᱤ ᱯᱷᱩᱴᱵᱚᱞ ᱴᱩᱨᱱᱟᱢᱮᱱᱴ ᱴᱟᱺᱰᱤ ᱥᱮᱴᱮᱨ ᱠᱟᱛᱮ ᱦᱚᱸ ᱟᱞᱮ ᱟᱹᱛᱩ ᱨᱮᱱᱟᱜ ᱴᱤᱢ ᱛᱮ ᱢᱤᱫ ᱫᱷᱟᱣ ᱫᱚᱞᱮ ᱠᱷᱮᱞ ᱜᱚᱫ ᱠᱮᱫᱟ ᱛᱟᱵᱚᱱ, ᱟᱨ ᱯᱨᱚᱛᱷᱚᱢ ᱢᱮᱪ ᱫᱚ ᱱᱟᱦᱟᱜ 2-0 ᱜᱳᱞ ᱛᱮ ᱫᱟᱲᱮ ᱦᱩᱭ ᱟᱠᱟᱱᱟ᱾ ᱟᱨ ᱟᱞᱮ ᱟᱹᱛᱩ ᱜᱚᱰᱟ ᱢᱟ ᱪᱮᱫ ᱤᱧ ᱢᱮᱱᱟ, ᱟᱹᱰᱤ ᱞᱟᱹᱴᱩ ᱜᱚᱰᱟ ᱠᱟᱱᱟ ᱛᱟᱵᱚᱱ, ᱟᱹᱰᱤ ᱠᱟᱯ ᱠᱟᱯ ᱠᱟᱢᱥᱟᱣ ᱞᱮᱱ ᱩᱛᱟᱹᱨ, ᱢᱟᱱᱮ ᱟᱞᱮ ᱟᱹᱛᱩ ᱜᱚᱰᱟ ᱨᱮᱫᱚ ᱵᱚᱞ ᱠᱷᱮᱞ ᱫᱚ ᱜᱟᱱᱚᱜᱼᱟ ᱛᱟᱵᱚᱱ᱾ ᱟᱫᱚ ᱠᱚᱰᱨᱟ ᱞᱟᱸᱜᱟ ᱠᱟᱱᱟ, ᱟᱫᱚ ᱟᱹᱰᱤ ᱠᱩᱨᱩᱢᱩᱴᱩ ᱟᱞᱮ ᱟᱹᱛᱩ ᱨᱮᱱ ᱠᱚᱲᱟ ᱠᱚ ᱪᱷᱩᱴᱟᱹᱣ ᱞᱮᱱ ᱤᱫᱤ ᱛᱮ ᱱᱟᱦᱟᱜ ᱯᱨᱚᱛᱷᱚᱢ ᱢᱮᱪ ᱫᱚ ᱱᱟᱦᱟᱜ ᱞᱮ ᱫᱟᱲᱮ ᱜᱚᱫ ᱟᱠᱟᱱᱟ᱾ ᱟᱫᱚ ᱥᱮᱠᱮᱱᱰ ᱢᱮᱪ ᱜᱮ ᱱᱟᱦᱟᱜ ᱪᱮᱫ ᱪᱮᱠᱟᱜ ᱠᱟᱱᱟ ᱧᱮᱞᱟᱵᱚᱱ᱾ ᱴᱟᱭᱤᱢ ᱫᱚ ᱱᱟᱦᱟᱜ ᱥᱟᱰᱮᱱᱟ ᱱᱤᱛᱚᱜ 2:31᱾ ᱟᱨ ᱟᱞᱮ ᱟᱹᱛᱩ ᱜᱚᱰᱟ ᱫᱚ ᱱᱟᱦᱟᱜ ᱮᱱᱛᱮ ᱨᱮ ᱛᱟᱵᱚᱱ ᱱᱚᱜᱼᱚ ᱱᱚᱣᱟ ᱟᱞᱮᱭᱟᱜ ᱠᱚᱞᱚᱵ ᱚᱲᱟᱜ ᱨᱮᱜᱮ ᱱᱟᱦᱟᱜ ᱞᱮ ᱰᱮᱨᱟ ᱟᱠᱟᱱᱟ᱾ ᱟᱨ ᱠᱚᱲᱟ ᱠᱚ ᱠᱟᱹᱴᱤᱡ ᱱᱟᱥᱮᱱᱟᱜ ᱤᱧ ᱫᱮᱠᱷᱟᱣ ᱧᱚᱜ ᱠᱚᱣᱟ᱾ ᱱᱚᱛᱮ ᱮᱦᱚᱵ ᱠᱷᱚᱱᱟᱜ ᱤᱧ ᱫᱮᱠᱷᱟᱭ ᱠᱟᱱᱟ, ᱱᱩᱭ ᱞᱮᱱᱰᱨᱤ ᱠᱟᱱᱟ ᱱᱟᱦᱟᱜ᱾ ᱪᱮᱫ ᱞᱮᱠᱟ, ᱴᱷᱤᱠ ᱜᱮᱭᱟᱢ ᱛᱚ? ᱦᱮᱸ, ᱞᱮᱱᱰᱨᱤ ᱢᱚᱦᱟᱥᱚᱭ, ᱞᱮᱱᱰᱨᱤ ᱦᱟᱸᱥᱫᱟ᱾ ᱟᱨ ᱢᱟᱲᱟᱝ ᱵᱷᱤᱰᱤᱭᱳ ᱠᱚᱨᱮ ᱦᱚᱸ ᱛᱟᱵᱚᱱᱤᱧ ᱫᱮᱠᱷᱟᱣ ᱵᱟᱲᱟ ᱟᱠᱟᱫ ᱯᱮᱜᱮᱭᱟ ᱟᱞᱮ ᱟᱹᱛᱩ ᱨᱮᱱ ᱠᱚᱲᱟ᱾ ᱟᱫᱚ ᱟᱨ ᱫᱚᱦᱲᱟ ᱠᱟᱹᱴᱤᱡ ᱛᱮᱦᱮᱧᱟᱜ ᱯᱷᱩᱴᱵᱚᱞ ᱴᱩᱨᱱᱟᱢᱮᱱᱴ ᱨᱮ ᱚᱠᱚᱭ ᱠᱚᱠᱚ ᱥᱮᱞᱮᱫ ᱞᱮᱱᱟ, ᱛᱮᱦᱮᱧ ᱟᱨ ᱫᱚᱦᱲᱟ ᱠᱟᱹᱴᱤᱡ ᱤᱧ ᱫᱮᱠᱷᱟᱣᱮᱫ ᱠᱚᱣᱟ᱾ ᱱᱮᱛᱟᱨ ᱢᱮᱱᱟᱜᱼᱟ ᱰᱟᱸᱰᱩ, ᱰᱟᱸᱰᱩ ᱦᱮᱢᱵᱨᱚᱢ, ᱰᱟᱸᱰᱩ ᱪᱮ? ᱟᱨ ᱡᱚᱛᱚ ᱠᱷᱚᱱᱟᱜ ᱧᱩᱛᱩᱢᱟᱱ ᱯᱷᱩᱴᱵᱚᱞ ᱯᱞᱮᱭᱟᱨ ᱠᱟᱹᱴᱤᱡ ᱛᱟᱵᱚᱱ ᱵᱟᱹᱧ ᱫᱮᱠᱷᱟᱣ ᱟᱠᱟᱫᱮᱭᱟ᱾ ᱩᱱᱤ ᱧᱩᱛᱩᱢᱟᱱ ᱯᱷᱩᱴᱵᱚᱞ ᱯᱞᱮᱭᱟᱨ ᱫᱚ ᱱᱩᱭ ᱠᱟᱱᱟ ᱱᱟᱦᱟᱜ, ᱢᱮᱱᱫᱚ ᱵᱷᱩᱜᱽᱞᱩ ᱠᱤᱥᱠᱩ, ᱢᱮᱱᱫᱚ ᱟᱹᱰᱤ ᱧᱩᱛᱩᱢᱟᱱ ᱯᱷᱩᱴᱵᱚᱞ ᱯᱞᱮᱭᱟᱨ, ᱟᱨ ᱵᱚᱦᱩᱛ ᱜᱟᱱ ᱳᱰᱤᱥᱟ ᱥᱚᱱᱛᱳᱥ ᱴᱨᱚᱯᱷᱤ ᱴᱤᱢ ᱛᱮᱦᱚᱸ ᱵᱟᱨ ᱯᱮ ᱫᱷᱟᱣ ᱠᱷᱮᱞ ᱟᱠᱟᱫᱼᱟ, ᱵᱟᱪᱮ? ᱦᱮᱸ, ᱦᱮᱸ᱾ ᱟᱨ ᱱᱤᱛᱚᱜ ᱫᱚ ᱱᱟᱦᱟᱜ ᱪᱟᱹᱠᱨᱤ ᱧᱟᱢ ᱟᱠᱟᱫ ᱛᱟᱵᱚᱱ, ᱢᱮᱱᱫᱚ ᱨᱟᱩᱨᱠᱮᱞᱟ ᱵᱟᱡᱟᱨ ᱨᱮ ᱢᱮᱱᱟᱭᱟ, ᱨᱟᱩᱨᱠᱮᱞᱟ ᱥᱴᱤᱞ ᱯᱞᱟᱱᱴ᱾ ᱟᱫᱚ ᱟᱞᱮ ᱟᱹᱛᱩ ᱨᱤᱱᱤᱡ ᱠᱟᱱ ᱜᱮᱭᱟᱭ, ᱟᱫᱚ ᱪᱷᱩᱴᱤ ᱨᱮ ᱱᱟᱦᱟᱜ ᱦᱮᱡ ᱟᱠᱟᱱᱟ, ᱥᱟᱠᱨᱟᱛ ᱪᱷᱩᱴᱤ ᱨᱮ᱾ ᱮᱱᱠᱷᱟᱱ ᱛᱮᱦᱮᱧ ᱱᱟᱦᱟᱜ ᱟᱞᱮ ᱢᱤᱫ ᱫᱷᱟᱣ ᱛᱮ ᱟᱹᱰᱤ ᱫᱤᱱ ᱯᱚᱨᱮ ᱮᱱᱮᱡ ᱧᱟᱯᱟᱢ ᱠᱟᱱᱟᱞᱮ, ᱠᱩᱥᱤ ᱵᱩᱡᱷᱟᱹᱜ ᱠᱟᱱᱟ᱾ ᱟᱨ ᱱᱩᱭ ᱯᱨᱚᱛᱷᱚᱢ ᱜᱳᱞ ᱫᱚ ᱱᱟᱦᱟᱜ ᱱᱩᱭ ᱜᱮ ᱜᱳᱞ ᱠᱮᱫ ᱛᱟᱵᱚᱱ, ᱟᱨ ᱥᱮᱠᱮᱱᱰ ᱜᱳᱞ ᱫᱚ ᱱᱟᱦᱟᱜ ᱤᱧ ᱜᱳᱞ ᱠᱮᱫᱼᱟ, ᱢᱟᱱᱮ ᱯᱨᱚᱛᱷᱚᱢᱟᱜ ᱫᱚ ᱱᱟᱦᱟᱜ ᱵᱟᱨ ᱥᱩᱱ ᱜᱳᱞ ᱛᱮ ᱱᱟᱦᱟᱜ ᱞᱮ ᱫᱟᱲᱮ ᱟᱠᱟᱱᱟ᱾ ᱟᱨ ᱱᱮᱛᱟᱨ ᱨᱮ ᱢᱮᱱᱟᱭᱟ ᱢᱳᱱᱟ, ᱢᱳᱱᱟ ᱥᱚᱨᱮᱱ᱾ ᱦᱮᱸ, ᱡᱚᱦᱟᱨ, ᱡᱚᱦᱟᱨ᱾ ᱦᱮᱸ? ᱢᱟ ᱜᱩᱴᱠᱷᱟ ᱛᱚᱜᱚᱡ ᱨᱮᱜᱮ ᱵᱤᱡᱤ ᱢᱮᱱᱟᱢ ᱫᱚ᱾ ᱟᱪᱪᱷᱟ, ᱜᱩᱴᱠᱷᱟ ᱫᱚ ᱵᱟᱢ ᱛᱚᱜᱚᱡ ᱟᱠᱟᱫ, ᱢᱚᱡᱟ ᱜᱤᱧ ᱢᱚᱡᱟ ᱧᱚᱜ ᱮᱱᱟ᱾ ᱯᱟᱪᱮᱫ ᱮᱢ ᱨᱟᱹᱜᱤᱭᱮᱱᱟ? ᱵᱟᱝᱟ, ᱵᱟᱝᱟ᱾ ᱦᱮᱸ, ᱵᱟᱢ ᱨᱟᱹᱜᱤ ᱟᱠᱟᱱᱟ ᱛᱚ? ᱚ᱾ ᱱᱮᱛᱟᱨ ᱢᱮᱱᱟᱜ ᱠᱮᱱᱫᱨᱚ, ᱠᱮᱱᱫᱨᱚ ᱥᱚᱨᱠᱟᱨ᱾ ᱢᱮᱱᱫᱚ ᱪᱤᱞᱤ, ᱪᱮᱫ ᱛᱟᱢ ᱧᱩᱛᱩᱢ? ᱟᱠᱟᱥ ᱥᱚᱨᱮᱱ᱾ ᱟᱠᱟᱥ ᱥᱚᱨᱮᱱ, ᱟᱪᱪᱷᱟ, ᱦᱳᱭ᱾ ᱟᱨ ᱱᱮᱛᱮ ᱨᱮ ᱢᱮᱱᱟᱭᱟ ᱟᱞᱮ ᱥᱩᱱᱤᱞ, ᱢᱮᱱᱫᱚ ᱥᱮᱠᱨᱮᱴᱟᱨᱤ ᱠᱟᱱᱟᱭ, ᱟᱞᱮ ᱠᱟᱫᱚᱬᱮ ᱟᱹᱛᱩ ᱨᱤᱱᱤᱡ ᱥᱮᱠᱨᱮᱴᱟᱨᱤ᱾ ᱟᱨ ᱛᱮᱦᱮᱧ ᱫᱚ ᱠᱳᱪ ᱧᱚᱜ ᱠᱟᱱᱟᱭ᱾ ᱠᱳᱪ ᱟᱠᱟᱱᱟᱢ? ᱦᱳᱭ, ᱠᱳᱪ ᱜᱮ ᱱᱟᱦᱟᱜ᱾ ᱟᱪᱪᱷᱟ᱾ ᱟᱨ ᱪᱮᱫ ᱞᱮᱠᱟ? ᱴᱷᱤᱠ᱾ ᱠᱚᱲᱟ ᱠᱚ ᱪᱮᱫ ᱞᱮᱠᱟ ᱤᱭᱟᱹᱢ ᱮᱢ ᱧᱚᱜ ᱟᱠᱚ ᱠᱟᱱᱟ? ᱱᱤᱛᱚᱜ ᱱᱟᱦᱟᱜ ᱤᱫᱤ ᱠᱚᱣᱟ᱾ ᱦᱮᱸ? ᱚᱠᱟ ᱱᱟᱥᱛᱟ ᱧᱚᱜ ᱮᱢ ᱤᱫᱤ ᱧᱚᱜ ᱠᱚᱣᱟ? ᱟᱪᱪᱷᱟ᱾ ᱟᱨ ᱱᱤᱛᱚᱜ ᱫᱚ ᱱᱟᱦᱟᱜ ᱛᱟᱵᱚᱱ ᱢᱮᱱᱟᱭᱟ ᱟᱞᱮ ᱟᱹᱛᱩ ᱨᱤᱱᱤᱡ ᱱᱟᱭᱠᱮ ᱵᱟᱵᱟ᱾ ᱟᱪᱪᱷᱟ, ᱱᱟᱭᱠᱮ ᱵᱟᱵᱟ, ᱟᱨ ᱪᱮᱫ ᱞᱮᱠᱟ ᱠᱷᱚᱵᱚᱨ ᱠᱚ? ᱥᱟᱱᱟᱢ ᱠᱚᱜᱮ ᱡᱚᱦᱟᱨ᱾ ᱟᱨ ᱢᱟᱨᱟᱝ ᱵᱩᱨᱩ, ᱡᱟᱦᱮᱨ ᱟᱭᱳ, ᱞᱤᱴᱟᱹ ᱴᱷᱟᱹᱠᱩᱨ ᱠᱚ ᱢᱚᱬᱮ ᱥᱟᱶ ᱥᱟᱶᱛᱮ ᱤᱧ ᱡᱟᱦᱟᱸ ᱛᱤᱱᱟᱹᱜ ᱱᱩᱠᱩ ᱱᱟᱦᱟᱜ ᱟᱹᱛᱩ ᱨᱤᱱᱤᱡ ᱟᱯᱟᱛ ᱠᱟᱹᱱᱟᱹᱧ ᱡᱮᱦᱮᱛᱩ, ᱛᱚ ᱡᱚᱛᱚ ᱦᱚᱲ ᱠᱚ ᱤᱧ ᱛᱷᱩᱢᱟᱹᱱ ᱟᱠᱚᱣᱟ᱾ ᱡᱟᱦᱟᱸᱭ ᱵᱩᱜᱤ ᱜᱮ ᱮᱱᱮᱡᱼᱟ, ᱵᱩᱜᱤ ᱠᱩᱲᱟᱹᱭ ᱜᱮ ᱧᱟᱢᱟᱭ᱾ ᱟᱫᱚ ᱱᱤᱛᱚᱜ ᱦᱤᱥᱟᱹᱵ ᱛᱮᱫᱚ ᱱᱟᱦᱟᱜ ᱵᱩᱜᱤ ᱱᱟᱯᱟᱭ ᱜᱮᱠᱚ ᱮᱱᱮᱡ ᱟᱠᱟᱫᱼᱟ᱾ ᱟᱫᱚ ᱱᱚᱰᱮ ᱵᱚᱠᱚᱧ ᱠᱚᱲᱟ ᱥᱟᱹᱫᱷᱩ ᱛᱟᱠᱚ ᱱᱟᱦᱟᱜ ᱠᱚ ᱨᱟᱠᱟᱵ ᱟᱠᱟᱫ ᱢᱮᱱᱛᱮ ᱤᱱᱟᱹ ᱜᱮ ᱟᱹᱰᱤ ᱠᱩᱥᱤ ᱟᱹᱭᱠᱟᱹᱣ ᱡᱚᱝ ᱠᱟᱱᱟ᱾ ᱟᱨᱦᱚᱸ ᱱᱚᱝᱠᱟ ᱜᱮᱠᱚ ᱮᱱᱮᱡ ᱡᱚᱝᱟᱜ ᱢᱟᱠᱚ᱾ ᱟᱨ ᱱᱚᱝᱠᱟ ᱜᱮᱠᱚ ᱫᱟᱲᱮᱜ ᱢᱟ᱾ ᱫᱟᱲᱮᱜ ᱢᱟ, ᱡᱚᱛᱚ, ᱟᱪᱪᱷᱟ, ᱡᱚᱛᱚ ᱦᱳᱭ᱾ ᱴᱤᱢ ᱜᱮ᱾ ᱦᱳᱭ᱾ ᱟᱨ ᱱᱩᱭ ᱫᱚ ᱱᱟᱦᱟᱜ ᱛᱟᱵᱚᱱ ᱥᱟᱹᱜᱟᱹᱭ ᱛᱮᱫᱚ ᱱᱟᱦᱟᱜ ᱱᱩᱭ ᱱᱟᱭᱠᱮ ᱵᱟᱵᱟ ᱫᱚ ᱫᱟᱫᱟ ᱠᱟᱱᱟ ᱱᱟᱦᱟᱜ᱾ ᱢᱟᱱᱮ, ᱪᱮᱫ, ᱢᱟᱱᱮ ᱟᱹᱛᱩ ᱥᱟᱹᱜᱟᱹᱭ ᱛᱮᱫᱚ ᱱᱟᱦᱟᱜ ᱫᱟᱫᱟ ᱠᱟᱱᱟ᱾ ᱠᱟᱹᱠᱤ ᱦᱚᱯᱚᱱ ᱠᱟᱱᱟ ᱱᱩᱭ ᱫᱚ᱾ ᱦᱳᱭ, ᱟᱹᱛᱩ ᱥᱟᱹᱜᱟᱹᱭ ᱛᱮᱫᱚ ᱱᱟᱦᱟᱜ ᱫᱟᱫᱟ ᱠᱟᱱᱟ᱾ ᱟᱫᱚ ᱢᱮᱱ ᱞᱮᱠᱷᱟᱱ ᱫᱚ ᱱᱟᱦᱟᱜ ᱱᱤᱛᱚᱜ ᱫᱚ ᱟᱞᱮ ᱟᱹᱛᱩ ᱱᱟᱭᱠᱮ ᱵᱟᱵᱟ ᱠᱟᱱᱟᱭ᱾ ᱟᱨ ᱯᱟᱨᱟᱵᱽ ᱯᱩᱱᱟᱹᱢᱤ ᱠᱚᱨᱮ ᱪᱮᱫ ᱞᱮᱠᱟ ᱵᱚᱸᱜᱟ ᱵᱩᱨᱩ ᱠᱚ ᱵᱮᱥ ᱫᱷᱟᱨᱟ ᱦᱟᱺᱰᱤ ᱠᱚ ᱫᱚᱦᱚ ᱟᱠᱟᱫ ᱠᱚᱣᱟ? ᱯᱩᱨᱟᱹ ᱛᱟᱜᱽᱲᱟ ᱪᱮ? ᱢᱟᱱᱮ ᱛᱮᱦᱮᱧ ᱫᱚ ᱯᱩᱨᱟᱹ ᱯᱩᱨᱤ ᱠᱚ ᱫᱟᱲᱮ ᱩᱛᱟᱹᱨ ᱠᱟᱱᱟ᱾ ᱫᱟᱲᱮᱭᱟᱜ ᱠᱟᱱᱟ ᱵᱚᱱ ᱛᱚ᱾ ᱟᱪᱪᱷᱟ, ᱴᱷᱤᱠ ᱜᱮᱭᱟ, ᱫᱟᱲᱮᱭᱟᱜᱼᱟ ᱵᱚᱱ᱾ ᱡᱮᱢᱚᱱ ᱟᱯᱮ ᱠᱟᱹᱱᱟᱹᱧ, ᱪᱟᱞ ᱟᱯᱮ ᱠᱟᱹᱱᱟᱹᱧ, ᱡᱚᱛᱚ ᱦᱚᱲ ᱡᱮᱢᱚᱱ ᱨᱟᱹᱥᱠᱟᱹ ᱜᱮᱯᱮ ᱮᱱᱮᱡᱼᱟ, ᱨᱟᱹᱥᱠᱟᱹ ᱜᱮᱯᱮ ᱧᱟᱢ ᱡᱚᱝᱟ ᱠᱩᱲᱟᱹᱭ ᱠᱚᱫᱚ ᱱᱟᱦᱟᱜ᱾ ᱟᱪᱪᱷᱟ, ᱴᱷᱤᱠ ᱜᱮᱭᱟ, ᱦᱳᱭ᱾ ᱴᱷᱤᱠ ᱜᱮᱭᱟ ᱛᱚᱵᱮ᱾ ᱴᱷᱤᱠ, ᱦᱳᱭ᱾ ᱦᱳᱭ, ᱦᱳᱭ᱾ ᱟᱨ ᱰᱨᱮᱥᱤᱝ ᱠᱚ ᱪᱮᱧᱡᱽ ᱵᱟᱲᱟ ᱠᱟᱛᱮᱫ ᱛᱟᱵᱚᱱ ᱱᱤᱛᱚᱜ ᱫᱚ ᱱᱟᱦᱟᱜ ᱟᱞᱮ ᱟᱹᱛᱩ ᱢᱚᱭᱫᱟᱱ ᱪᱟᱸᱫᱚ ᱥᱩᱨ ᱯᱟᱥᱴᱟ ᱦᱮᱡ ᱦᱩᱭ ᱟᱠᱟᱱᱟ᱾ ᱟᱨ ᱪᱟᱸᱫᱚ ᱦᱟᱹᱥᱩᱨ ᱯᱟᱥᱴᱟ ᱨᱮᱜᱮ ᱱᱟᱦᱟᱜ ᱢᱟᱨᱠᱮᱴ ᱠᱚᱫᱚ ᱡᱟᱹᱥᱛᱤ ᱛᱟᱵᱚᱱ ᱞᱟᱜᱟᱜᱼᱟ᱾ ᱟᱨ ᱛᱮᱦᱮᱧᱟᱜ ᱥᱮᱠᱮᱱᱰ ᱢᱟᱦᱟ ᱫᱤᱱ ᱨᱮ ᱟᱞᱮ ᱟᱹᱛᱩ ᱯᱷᱩᱴᱵᱚᱞ ᱴᱩᱨᱱᱟᱢᱮᱱᱴ ᱱᱚᱜᱼᱚᱭ ᱱᱚᱝᱠᱟ ᱛᱟᱵᱚᱱ ᱵᱷᱤᱲ ᱵᱷᱟᱲ ᱟᱹᱰᱤ ᱠᱮᱴᱮᱡ ᱜᱮ᱾ ᱱᱚᱜᱼᱚᱭ ᱱᱚᱝᱠᱟ ᱛᱟᱵᱚᱱ᱾ ᱪᱮᱫ ᱞᱮᱠᱟ? ᱯᱩᱨᱟᱹ ᱫᱟᱲᱮ ᱠᱟᱛᱮ ᱚᱰᱚᱠᱚᱜ ᱯᱮ᱾ ᱦᱳᱭ, ᱱᱩᱠᱩ ᱫᱚ ᱱᱟᱦᱟᱜ ᱵᱚᱞᱚᱫᱽᱯᱩᱨ ᱴᱤᱢ ᱠᱚᱲᱟ ᱠᱟᱱᱟ ᱠᱚ ᱛᱟᱵᱚᱱ᱾ ᱦᱮᱸ, ᱟᱨ ᱱᱮᱛᱮ ᱨᱮ ᱢᱮᱱᱟᱭ ᱛᱟᱵᱚᱱ ᱟᱞᱮ ᱟᱹᱛᱩ ᱨᱤᱱᱤᱡ ᱥᱟᱨ, ᱥᱟᱨ ᱦᱚᱸ ᱫᱟᱫᱟ ᱦᱚᱸ᱾ ᱫᱟᱫᱟ, ᱡᱚᱦᱟᱨ ᱜᱮ᱾ ᱦᱮᱸ, ᱫᱟᱫᱟ, ᱡᱚᱦᱟᱨ ᱜᱮ᱾ ᱟᱨ ᱱᱚᱣᱟ ᱡᱟᱦᱟᱸ ᱫᱚᱠᱟᱱ ᱦᱟᱸᱜ ᱵᱚᱱ ᱧᱮᱞᱮᱫ ᱛᱟᱭ, ᱱᱚᱣᱟ ᱫᱚ ᱟᱡᱟᱜ ᱯᱟᱨᱢᱟᱱᱮᱱᱴ ᱫᱚᱠᱟᱱ ᱠᱟᱱᱟ᱾ ᱟᱨ ᱱᱚᱰᱮ ᱫᱚᱠᱟᱱ ᱠᱟᱛᱮ ᱯᱟᱠᱟᱯᱟᱠᱤ 2-3 ᱵᱚᱪᱷᱚᱨ ᱫᱚ ᱦᱩᱭᱱᱟ ᱪᱮ? 4-5 ᱵᱚᱪᱷᱚᱨ ᱦᱩᱭᱱᱟ᱾ 4-5 ᱵᱚᱪᱷᱚᱨ ᱦᱩᱭᱱᱟ᱾ ᱢᱟᱱᱮ ᱱᱤᱛᱚᱜ ᱫᱚ ᱟᱹᱰᱤ ᱴᱟᱠᱟ ᱨᱤᱱᱤᱡ ᱢᱟᱹᱞᱤᱠ ᱟᱠᱟᱱᱟᱭ᱾ ᱟᱨ ᱱᱚᱰᱮ ᱫᱚ ᱱᱟᱦᱟᱜ ᱪᱮᱫ ᱫᱚᱠᱟᱱ ᱠᱟᱱᱟ ᱱᱚᱣᱟ ᱫᱚ? ᱜᱨᱳᱥᱟᱨᱤ ᱫᱚᱠᱟᱱ᱾ ᱜᱨᱳᱥᱟᱨᱤ ᱫᱚᱠᱟᱱ᱾ ᱟᱪᱪᱷᱟ, ᱴᱷᱤᱠ ᱜᱮᱭᱟ᱾ ᱟᱨ ᱪᱮᱫ ᱞᱮᱠᱟ ᱟᱹᱠᱷᱨᱤᱧ ᱠᱚ, ᱡᱟᱦᱟᱸ ᱞᱮᱠᱟᱢ ᱟᱹᱠᱷᱨᱤᱧᱮᱜᱼᱟ, ᱢᱟᱱᱮ ᱯᱩᱨᱟᱹ ᱴᱷᱤᱠ ᱨᱮᱴ ᱛᱮᱜᱮᱢ ᱟᱹᱠᱷᱨᱤᱧᱟ ᱛᱚ? ᱴᱷᱤᱠ ᱨᱮᱴ ᱛᱮᱜᱮ, ᱦᱳᱭ, ᱴᱷᱤᱠ᱾ ᱢᱟᱱᱮ ᱡᱟᱹᱥᱛᱤ ᱞᱟᱵᱷ ᱵᱟᱢ ᱤᱫᱤᱭᱮᱫᱼᱟ ᱛᱚ? ᱵᱟᱝ ᱜᱮ᱾ ᱢᱟᱱᱮ ᱠᱚᱢ ᱥᱚᱢ ᱜᱮ ᱞᱟᱵᱷ ᱮᱢ ᱤᱫᱤᱭᱮᱫᱼᱟ᱾ ᱦᱳᱭ, ᱦᱳᱭ᱾ ᱦᱳᱭ, ᱟᱨ ᱱᱚᱜᱼᱚᱭ ᱱᱚᱣᱟ ᱫᱚᱠᱟᱱ ᱛᱟᱵᱚᱱ, ᱱᱚᱣᱟ ᱫᱚ ᱢᱟᱱᱮ ᱱᱚᱝᱠᱟ ᱛᱮᱫᱚ ᱥᱤᱫᱷᱟᱹᱢ ᱥᱮᱱᱚᱜ ᱠᱷᱟᱱ ᱫᱚ ᱴᱮᱱᱴᱚ ᱩᱯᱩᱨ ᱵᱮᱰᱟ, ᱟᱨ ᱚᱱᱟ ᱠᱤᱪᱷᱤ ᱢᱟᱲᱟᱝ ᱨᱮᱫᱚ ᱱᱟᱦᱟᱜ ᱛᱟᱵᱚᱱ ᱜᱟᱰᱟ ᱧᱟᱢᱚᱜᱼᱟ᱾ ᱟᱨ ᱱᱚᱣᱟ ᱫᱚ ᱱᱟᱦᱟᱜ ᱥᱟᱨᱡᱚᱢᱰᱤ ᱟᱹᱛᱩ ᱠᱟᱱᱟ᱾ ᱢᱟᱱᱮ ᱠᱟᱫᱚᱬᱤ ᱥᱟᱨᱡᱚᱢᱰᱤ ᱢᱟ ᱟᱞᱮ ᱢᱤᱫᱴᱟᱝ ᱟᱹᱛᱩ ᱜᱮ᱾ ᱟᱫᱚ ᱡᱚᱡᱚᱢ ᱛᱤ ᱯᱟᱥᱴᱟ ᱨᱮ ᱱᱟᱦᱟᱜ ᱱᱚᱜᱼᱚᱭ ᱱᱚᱰᱮ ᱱᱟᱦᱟᱜ ᱫᱚᱠᱟᱱ ᱧᱟᱢᱚᱜᱼᱟ ᱛᱟᱵᱚᱱ᱾ ᱱᱚᱰᱮ ᱱᱟᱦᱟᱜ ᱦᱤᱡᱩᱜ ᱯᱮ, ᱱᱚᱰᱮᱱᱟᱜ ᱥᱟᱢᱟᱱ ᱠᱚ ᱠᱤᱨᱤᱧ ᱯᱮ, ᱵᱟᱪᱮ? ᱦᱮᱸ, ᱦᱮᱸ, ᱴᱷᱤᱠ᱾ ᱦᱳᱭ᱾ ᱴᱷᱤᱠ ᱨᱮᱴ ᱛᱮᱯᱮ ᱧᱟᱢᱟ᱾ ᱯᱩᱨᱟᱹ ᱴᱷᱤᱠ ᱨᱮᱴ ᱛᱮᱢ ᱮᱢᱟ ᱠᱚᱣᱟ ᱛᱚ? ᱦᱮᱸ, ᱴᱷᱤᱠ ᱨᱮᱴ ᱛᱮᱜᱮᱧ ᱮᱢᱟ ᱠᱚᱣᱟ᱾ ᱦᱳᱭ, ᱟᱨ ᱠᱷᱚᱵᱚᱨ ᱠᱚ ᱪᱮᱫ ᱞᱮᱠᱟ? ᱴᱷᱤᱠ ᱜᱮᱭᱟ? ᱵᱮᱥ ᱵᱟᱲᱟ ᱜᱮ᱾ ᱯᱩᱨᱟᱹ ᱮᱠᱫᱚᱢ? ᱯᱩᱨᱟᱹ ᱱᱟᱯᱟᱭ ᱨᱮ ᱢᱮᱱᱟᱜ ᱱᱟᱯᱟᱭ ᱨᱮ, ᱦᱳᱭ, ᱡᱤᱭᱟᱹᱲ ᱜᱮ᱾ ᱟᱪᱪᱷᱟ, ᱡᱤᱭᱟᱹᱲ ᱜᱮ᱾ ᱟᱨ ᱱᱚᱜᱼᱚᱭ ᱱᱚᱝᱠᱟ ᱛᱟᱵᱚᱱ ᱡᱩᱢ ᱧᱚᱜ ᱠᱟᱛᱮᱫ ᱤᱧ ᱫᱮᱠᱷᱟᱣ ᱟᱯᱮ ᱠᱟᱱᱟ᱾ ᱟᱹᱰᱤ ᱥᱚᱠᱛᱚ ᱵᱷᱤᱲ ᱛᱟᱵᱚᱱ ᱛᱮᱦᱮᱧ ᱫᱚ᱾ ᱥᱮᱠᱮᱱᱰ ᱢᱟᱦᱟ ᱫᱤᱱ ᱨᱮᱦᱚᱸ, ᱟᱫᱷᱟᱨ ᱠᱟᱨᱰ ᱥᱤᱥᱴᱮᱢ ᱠᱷᱮᱞ ᱦᱩᱭᱩᱜ ᱠᱟᱱ ᱨᱮᱦᱚᱸ, ᱱᱚᱜᱼᱚᱭ ᱱᱚᱝᱠᱟ ᱟᱞᱮ ᱟᱹᱛᱩ ᱯᱷᱩᱴᱵᱚᱞ ᱴᱩᱨᱱᱟᱢᱮᱱᱴ ᱟᱹᱰᱤ ᱠᱮᱴᱮᱡ ᱵᱷᱤᱲ᱾ ᱟᱨ ᱧᱮᱞ ᱧᱮᱞ ᱛᱮ ᱱᱟᱦᱟᱜ ᱥᱮᱠᱮᱱᱰ ᱢᱮᱪ ᱦᱚᱸ ᱫᱟᱲᱮ ᱦᱩᱭᱱᱟ ᱛᱟᱵᱚᱱ᱾ ᱱᱤᱛᱚᱜ ᱠᱣᱟᱴᱚᱨ ᱢᱮᱪ ᱱᱟᱦᱟᱜ ᱞᱮ ᱠᱷᱮᱞᱳᱜᱼᱟ᱾ ᱟᱨ ᱴᱟᱭᱤᱢ ᱫᱚ ᱱᱟᱦᱟᱜ ᱥᱟᱰᱮᱱᱟ ᱱᱤᱛᱚᱜ ᱫᱚ 5ᱴᱟ 6 ᱛᱟᱵᱚᱱ᱾ ᱟᱨ ᱠᱚᱲᱟ ᱠᱚᱦᱚᱸ ᱥᱟᱡᱟᱣ ᱥᱟᱯᱲᱟᱣ ᱠᱟᱛᱮ ᱱᱤᱛᱚᱜ ᱢᱚᱭᱫᱟᱱ ᱪᱮᱛᱟᱱ ᱵᱚᱞᱚ, ᱢᱚᱭᱫᱟᱱ ᱱᱟᱦᱟᱜ ᱵᱚᱞᱚᱱ ᱪᱮᱛᱟᱱ ᱨᱮ ᱢᱮᱱᱟᱜ ᱠᱚᱣᱟ᱾ ᱱᱮᱛᱟᱨ ᱯᱟᱨᱞᱮ ᱠᱤᱯᱚᱨ ᱛᱟᱞᱮ, ᱯᱟᱨᱞᱮ ᱜᱮ ᱟᱞᱮ ᱠᱤᱯᱚᱨ ᱥᱯᱨᱤᱝ ᱢᱮᱱ, ᱱᱮᱛᱮ ᱠᱟᱹᱴᱤᱡ ᱦᱮᱡ ᱧᱚᱜᱚᱜ ᱢᱮ᱾ ᱟᱨ ᱪᱮᱫ ᱞᱮᱠᱟ, ᱦᱚᱞᱟ ᱢᱟ ᱜᱟᱹᱲᱤᱢ ᱥᱮᱱ ᱞᱮᱱᱟ, ᱛᱤᱱᱟᱹᱜ ᱰᱷᱮᱨᱮᱢ ᱜᱟᱹᱲᱤ ᱟᱠᱟᱫᱼᱟ? ᱟᱹᱰᱤ ᱜᱟᱱ ᱞᱮ ᱜᱟᱹᱲᱤ ᱠᱮᱜᱼᱟ᱾ ᱦᱚᱞᱟ, ᱚᱦᱚ, ᱟᱢᱟᱜ ᱥᱯᱮᱥᱟᱞ ᱢᱤᱫᱴᱟᱝ ᱵᱷᱤᱰᱤᱭᱳ ᱛᱟᱢ ᱵᱷᱤᱰᱤᱭᱳ ᱠᱟᱜ ᱟᱹᱧ, ᱚᱱᱟᱧ ᱫᱮᱠᱷᱟᱣ ᱧᱚᱜ ᱟᱠᱟᱫ ᱪᱮ ᱵᱟᱝ? ᱦᱮᱸ? ᱦᱚᱸ, ᱥᱯᱮᱥᱟᱞ ᱫᱮᱠᱷᱟᱣ ᱧᱚᱜ ᱠᱚᱢ, ᱫᱮᱠᱷᱟᱣ ᱧᱚᱜ᱾ ᱫᱮᱠᱷᱟᱣ ᱧᱚᱜ ᱠᱟᱜ ᱟᱹᱧ᱾ ᱦᱳᱭ, ᱦᱳᱭ᱾ ᱛᱟᱜᱽᱲᱟᱢ ᱜᱟᱹᱲᱤ ᱠᱮᱜᱼᱟ᱾ ᱟᱪᱪᱷᱟ, ᱟᱨ ᱦᱳᱭ, ᱢᱟᱱᱮ ᱴᱷᱤᱠ᱾ ᱠᱩᱲᱤ, ᱢᱟᱱᱮ, ᱦᱳᱭ, ᱢᱟᱱᱮ ᱱᱟᱦᱟᱜ ᱜᱟᱹᱲᱤ ᱨᱮᱢᱟ ᱠᱚ ᱠᱩᱲᱤᱜ ᱜᱮᱭᱟ, ᱟᱫᱚ ᱦᱚᱞᱟᱢ ᱠᱩᱲᱤ ᱞᱮᱱᱟ, ᱢᱟᱱᱮ ᱨᱤᱭᱮᱞᱤ ᱠᱩᱲᱤ ᱞᱮᱠᱟᱢ ᱧᱮᱞᱚᱜ ᱠᱟᱱᱟ᱾ ᱦᱳᱭ, ᱛᱟᱦᱞᱮ ᱤᱧ ᱢᱮᱱᱟ, ᱚᱱᱠᱟ ᱜᱮ᱾ ᱚᱠᱚᱭ ᱠᱟᱱᱟᱧ ᱢᱮᱱᱟ, ᱱᱩᱭ ᱮᱥᱮᱞ ᱢᱟᱨᱥᱟᱞ ᱵᱚᱸᱜᱟ ᱠᱩᱲᱤ ᱞᱮᱠᱟ᱾ ᱦᱳᱭ, ᱟᱫᱚ ᱴᱷᱤᱠ ᱜᱮᱧ ᱫᱮᱠᱷᱟᱣ ᱧᱚᱜ ᱠᱚ ᱠᱟᱱᱟ, ᱦᱳᱭ, ᱵᱟᱠᱷᱟᱱ ᱵᱟᱠᱚ ᱴᱷᱤᱠᱟᱹ ᱢᱮᱭᱟ᱾ ᱦᱳᱭ, ᱴᱷᱤᱠ, ᱴᱷᱤᱠ᱾ ᱴᱷᱤᱠ, ᱴᱷᱤᱠ᱾ ᱟᱞᱮ ᱱᱟ ᱨᱚᱝᱞᱟᱭ ᱢᱮᱱ ᱠᱮᱜᱼᱟ᱾ ᱴᱷᱤᱠ ᱜᱮᱭᱟ ᱛᱟᱵᱚᱱ, ᱱᱤᱛᱚᱜ ᱫᱚ ᱱᱟᱦᱟᱜ ᱢᱚᱭᱫᱟᱱ ᱞᱮ ᱵᱚᱞᱚᱱ ᱞᱟᱹᱜᱤᱫ᱾ ᱟᱨ ᱠᱣᱟᱴᱚᱨ ᱠᱷᱮᱞᱳ ᱜᱮ ᱱᱟᱦᱟᱜ ᱪᱮᱫ ᱞᱮᱠᱟᱜ ᱠᱟᱱᱟ ᱛᱟᱵᱚᱱ, ᱱᱚᱣᱟ ᱱᱟᱦᱟᱜ ᱞᱮ ᱫᱟᱲᱮᱭᱟᱜ ᱠᱷᱟᱱ ᱫᱚ ᱱᱟᱦᱟᱜ ᱥᱮᱢᱤ ᱞᱮ ᱠᱷᱮᱞᱳᱭᱟ ᱛᱟᱵᱚᱱ᱾ A few moments later. ᱟᱨ ᱛᱮᱦᱮᱧ ᱫᱚ ᱛᱟᱵᱚᱱ ᱯᱩᱨᱟᱹᱯᱩᱨᱤ ᱥᱮᱢᱤ ᱯᱷᱟᱭᱱᱟᱞᱤᱥᱴ ᱴᱤᱢ ᱞᱮ ᱵᱮᱱᱟᱣᱮᱱᱟ ᱟᱞᱮ ᱟᱹᱛᱩ ᱨᱮᱱ ᱠᱚᱲᱟ ᱠᱚ ᱱᱟᱦᱟᱜ, ᱢᱮᱱᱫᱚ ᱟᱫᱷᱟᱨ ᱠᱟᱨᱰ ᱥᱤᱥᱴᱮᱢ ᱠᱷᱮᱞᱳ ᱨᱮ᱾ ᱟᱨ ᱟᱞᱮ ᱱᱮᱥᱱᱟᱞ ᱠᱷᱮᱞᱳ ᱠᱟᱹᱴᱤᱡ ᱫᱮᱠᱷᱟᱣ ᱧᱚᱜ ᱜᱮᱭᱟ᱾ ᱦᱮᱸ? ᱪᱮᱫᱠᱟ ᱵᱟᱝ? ᱟᱢᱮᱢ ᱠᱷᱮᱞ ᱠᱮᱫ ᱛᱮ ᱛᱮᱦᱮᱧ ᱠᱚ ᱫᱟᱲᱮᱭᱮᱱᱟ ᱪᱮ ᱵᱟᱝ? ᱵᱟᱥ᱾ ᱛᱟᱡᱟᱢ ᱟᱥᱤᱥᱴ ᱞᱮᱫᱼᱟ᱾ ᱱᱩᱭᱟᱜ ᱟᱥᱤᱥᱴ ᱛᱮᱜᱮ ᱱᱚᱣᱟ ᱠᱣᱟᱴᱚᱨ ᱠᱷᱮᱞᱳ ᱫᱚ ᱯᱩᱨᱟᱹ ᱤᱧᱤᱧ ᱜᱳᱞ ᱠᱮᱫ ᱛᱟᱵᱚᱱ᱾ ᱛᱟᱜᱽᱲᱟᱭ ᱠᱷᱮᱞ ᱟᱠᱟᱫᱼᱟ᱾ ᱟᱨ ᱳᱰᱤᱥᱟ ᱨᱤᱱᱤᱡ ᱥᱚᱱᱛᱳᱥ ᱴᱨᱚᱯᱷᱤ ᱠᱷᱤᱞᱟᱲᱤ ᱠᱟᱱᱟᱭ, ᱢᱮᱱᱫᱚ ᱯᱮ ᱫᱷᱟᱣ ᱱᱤᱛᱚᱜ ᱪᱟᱹᱠᱨᱤ ᱠᱟᱱᱟ᱾ ᱟᱫᱚ ᱮᱱᱨᱮᱦᱚᱸ ᱠᱷᱮᱞ ᱵᱟᱢ ᱵᱟᱹᱜᱤ ᱟᱠᱟᱫ ᱜᱮᱭᱟ ᱥᱮ? ᱵᱟᱝ, ᱵᱟᱝ᱾ ᱯᱩᱨᱟᱹᱢ ᱪᱟᱹᱞᱩ ᱟᱠᱟᱫ ᱜᱮᱭᱟ? ᱵᱟᱯᱞᱟ ᱠᱟᱛᱮ, ᱜᱷᱚᱨ ᱥᱚᱝᱥᱟᱨ ᱠᱟᱛᱮ ᱦᱚᱸ ᱪᱟᱹᱞᱩ ᱟᱠᱟᱱ ᱜᱮᱭᱟ? ᱩᱱᱠᱩ ᱯᱩᱨᱟᱹ ᱢᱮᱱᱟᱜ ᱠᱚᱣᱟ, ᱵᱷᱤᱲᱟᱹ ᱧᱚᱜ ᱠᱚᱢ᱾ ᱟᱨ ᱵᱟᱹᱦᱩ ᱛᱟᱠᱚ? ᱦᱳᱭ᱾ ᱟᱪᱪᱷᱟ, ᱚᱠᱚᱭ? ᱥᱩᱨ ᱠᱚ᱾ ᱦᱮᱸ? ᱥᱩᱨ ᱠᱚ ᱵᱷᱤᱲᱟᱹ ᱧᱚᱜ ᱠᱚᱢ᱾ ᱟᱪᱪᱷᱟ, ᱟᱪᱪᱷᱟ, ᱢᱟ᱾ ᱦᱮᱸ᱾ ᱱᱩᱭ ᱱᱟᱦᱟᱜ ᱛᱟᱵᱚᱱ᱾ ᱚᱠᱚᱭ ᱱᱟᱦᱟᱜ ᱵᱟᱹᱦᱩ ᱫᱚ? ᱱᱩᱭ, ᱱᱩᱭ, ᱱᱩᱭ᱾ ᱟᱪᱪᱷᱟ, ᱱᱩᱭ ᱠᱟᱱᱟ᱾ ᱟᱪᱪᱷᱟ, ᱴᱷᱤᱠ ᱜᱮᱭᱟ᱾ ᱟᱨ ᱤᱭᱟᱹ ᱫᱚ, ᱵᱤᱴᱤ ᱜᱤᱫᱽᱨᱟᱹ ᱫᱚ? ᱦᱮᱸ, ᱟᱪᱪᱷᱟ, ᱱᱩᱭ ᱟᱹᱰᱤ ᱥᱮᱬᱟ ᱮᱱᱟ᱾ ᱴᱷᱤᱠ ᱜᱮᱭᱟ, ᱴᱷᱤᱠ ᱜᱮᱭᱟ᱾ ᱪᱟᱱᱫᱤᱠᱚᱢᱚᱱ ᱠᱮᱯᱴᱮᱱ᱾ ᱴᱷᱤᱠ ᱜᱮᱭᱟ᱾ ᱟᱨ ᱱᱩᱠᱩ ᱫᱚ ᱱᱟᱦᱟᱜ, ᱱᱩᱭ ᱫᱚ ᱟᱞᱮ ᱱᱟᱭᱠᱮ ᱵᱟᱵᱟ, ᱟᱨ ᱱᱩᱭ ᱫᱚ, ᱱᱩᱭ ᱥᱮᱫᱟᱭ ᱫᱚ ᱟᱹᱰᱤ ᱠᱚᱲᱟᱭ ᱠᱷᱮᱞᱟ ᱟᱞᱮ ᱟᱹᱛᱩ ᱨᱤᱱᱤᱡ ᱜᱮ, ᱟᱨ ᱱᱤᱛᱚᱜ ᱫᱚ ᱪᱟᱹᱠᱨᱤ ᱠᱟᱱᱟᱭ᱾ ᱱᱤᱛᱚᱜ ᱫᱚ ᱵᱚᱞ ᱮᱱᱮᱡ ᱠᱚᱫᱚ ᱵᱟᱭ ᱮᱱᱮᱡ ᱠᱟᱱᱟ, ᱵᱟᱹᱜᱤ ᱠᱮᱜᱼᱟ᱾ ᱱᱮᱛᱟᱨ ᱫᱚ ᱵᱚᱭᱮᱥ ᱦᱚᱸ ᱦᱩᱭᱮᱱ ᱫᱚ ᱵᱟᱪᱮ᱾ ᱦᱳᱭ, ᱦᱳᱭ᱾ ᱟᱨ ᱤᱭᱟᱹ, ᱥᱟᱠᱨᱟᱛ ᱪᱷᱩᱴᱤ ᱨᱮ ᱦᱮᱡ ᱟᱠᱟᱱᱟ᱾ ᱮᱱᱮᱡ ᱠᱟᱱ ᱜᱮᱭᱟ ᱥᱤᱱᱤᱭᱟᱨ ᱥᱤᱴᱤᱡᱮᱱ᱾ ᱦᱳᱭ, ᱢᱟ 40 ᱯᱞᱟᱥ ᱨᱮ᱾ ᱦᱳᱭ᱾ ᱟᱪᱪᱷᱟ, ᱴᱷᱤᱠ ᱜᱮᱭᱟ᱾ ᱦᱳᱭ᱾ ᱟᱨ ᱛᱮᱦᱮᱧ ᱟᱞᱮ ᱯᱟᱨᱞᱮ ᱥᱯᱨᱤᱝ ᱞᱮᱠᱟᱭ ᱯᱷᱮᱰ ᱮᱱᱟ, ᱢᱮᱱᱫᱚ ᱟᱞᱮ ᱠᱣᱟᱴᱚᱨ ᱠᱷᱮᱞᱳ ᱨᱮ᱾ ᱦᱚᱞᱟ ᱡᱟᱦᱟᱸᱢ ᱯᱨᱮᱠᱴᱤᱥ ᱟᱠᱟᱫ ᱪᱮ ᱚᱱᱟ ᱵᱩᱲᱦᱤ ᱜᱟᱹᱲᱤ, ᱚᱱᱟ ᱛᱮᱜᱮ ᱛᱮᱦᱮᱧᱮᱢ ᱥᱯᱤᱰ ᱟᱠᱟᱱᱟ᱾ ᱦᱳᱭ, ᱦᱳᱭ᱾ ᱟᱨ ᱱᱩᱭ ᱟᱞᱮ ᱢᱩᱱᱟ ᱰᱤᱯᱷᱮᱱᱰᱚᱨ, ᱟᱹᱰᱤ ᱫᱤᱱ ᱯᱚᱨᱮ ᱠᱷᱮᱞ ᱠᱮᱜᱼᱟ᱾ ᱦᱮᱸ? ᱩᱱᱤ ᱯᱩᱨᱟᱹ ᱯᱷᱮᱫᱚᱜ ᱠᱟᱱᱟ ᱯᱟᱨᱞᱮ᱾ ᱦᱚᱸ, ᱯᱷᱮᱫᱚᱜ ᱠᱟᱱᱟᱭ᱾ ᱟᱨ ᱱᱩᱭ ᱫᱚ ᱱᱟᱦᱟᱜ ᱰᱤᱯᱷᱮᱱᱰᱚᱨ ᱠᱟᱱᱟᱭ ᱛᱟᱞᱮ᱾ ᱟᱹᱰᱤ ᱥᱮᱫᱟᱭ ᱫᱚ ᱟᱹᱰᱤ ᱵᱮᱥᱮ ᱠᱷᱮᱞᱟ ᱛᱟᱦᱮᱸᱫ᱾ ᱟᱫᱚ ᱢᱚᱡᱷᱤ ᱨᱮ ᱤᱱᱡᱩᱨᱤᱭᱮᱱ ᱛᱮ ᱱᱟᱦᱟᱜ ᱠᱷᱮᱞ ᱠᱚ ᱵᱟᱹᱜᱤ ᱧᱚᱜ ᱟᱠᱟᱫ ᱛᱟᱦᱮᱱᱟ᱾ ᱱᱮᱛᱟᱨ ᱱᱟᱦᱟᱜ ᱤᱱᱡᱩᱨᱤ ᱵᱮᱥ ᱵᱟᱲᱟ ᱠᱟᱛᱮᱫ ᱮ ᱨᱤᱠᱚᱵᱷᱟᱨᱤ ᱠᱟᱛᱮᱫ ᱱᱟᱦᱟᱜ ᱠᱷᱮᱞ ᱠᱟᱱᱟ ᱵᱟ? ᱦᱳᱭ᱾ ᱦᱮᱸ? ᱱᱤᱛᱚᱜ ᱤᱭᱟᱹ ᱨᱩᱣᱟᱹᱲ ᱦᱩᱭᱩᱜ ᱠᱟᱱᱟ᱾ ᱯᱨᱮᱠᱴᱤᱥ ᱠᱷᱮᱞ᱾ ᱟᱪᱪᱷᱟ᱾ ᱢᱟᱲᱟᱝ ᱞᱮᱠᱟ ᱜᱮ᱾ ᱟᱪᱪᱷᱟ, ᱟᱪᱪᱷᱟ, ᱴᱷᱤᱠ ᱜᱮᱭᱟ᱾ ᱟᱨ ᱪᱮᱫ ᱞᱮᱠᱟ? ITI ᱠᱚᱲᱟ ᱠᱟᱱᱟᱭ ᱱᱩᱭ ᱫᱚ, ᱟᱞᱮ ᱟᱹᱛᱩ ᱨᱤᱱᱤᱡ ᱠᱟᱱᱟᱭ᱾ ᱯᱩᱨᱟᱹ ᱚᱱᱟ ᱤᱞᱮᱠᱴᱨᱤᱥᱤᱭᱟᱱ ᱪᱮᱫ ᱮᱢ ᱤᱫᱤ ᱟᱠᱟᱫᱼᱟ? ᱯᱷᱤᱴᱟᱨ, ᱯᱷᱤᱴᱟᱨ᱾ ᱯᱷᱤᱴᱟᱨ ᱠᱚᱲᱟ ᱠᱟᱱᱟᱢ᱾ ᱦᱳᱭ᱾ ᱦᱮᱸ? ᱟᱨ ᱱᱩᱠᱩ ᱫᱚ ᱱᱟᱦᱟᱜ ᱛᱮᱦᱮᱧ ᱟᱞᱮ ᱠᱣᱟᱴᱚᱨ ᱠᱷᱮᱞᱳᱰ ᱞᱮ ᱧᱟᱯᱟᱢ ᱞᱮᱱᱟ᱾ ᱢᱮᱱᱫᱚ ᱟᱯᱮ ᱫᱚ ᱱᱟᱦᱟᱜ ᱚᱠᱟ ᱨᱮᱱ? ᱟᱞᱮ ᱡᱷᱟᱲᱠᱷᱚᱸᱰ ᱯᱟᱞᱚᱥᱵᱚᱱᱤ᱾ ᱴᱷᱤᱠ ᱜᱮᱭᱟ, ᱟᱞᱮ ᱟᱹᱛᱩ᱾ ᱟᱪᱪᱷᱟ, ᱟᱪᱪᱷᱟ, ᱴᱷᱤᱠ ᱜᱮᱭᱟ, ᱟᱞᱮ ᱟᱹᱛᱩ ᱯᱮ ᱦᱮᱡ ᱥᱮᱴᱮᱨ ᱞᱮᱱᱟ, ᱚᱱᱟᱜᱮ ᱟᱞᱮ ᱦᱚᱸ ᱠᱩᱥᱤ ᱞᱮ ᱵᱩᱡᱷᱟᱹᱣ ᱠᱮᱜᱼᱟ᱾ ᱟᱫᱚ ᱠᱷᱮᱞ ᱨᱮᱢᱟ ᱦᱟᱨᱟᱣ ᱫᱟᱲᱮ ᱢᱮᱱᱟᱜ ᱜᱮᱭᱟ, ᱟᱫᱚ ᱟᱞᱚ ᱯᱮ ᱟᱹᱲᱤᱥᱚᱜᱼᱟ᱾ ᱦᱳᱭ, ᱦᱳᱭ, ᱚᱱᱠᱟ ᱫᱚ ᱦᱟᱨᱟᱣ ᱫᱟᱲᱮ ᱢᱮᱱᱟᱜ ᱜᱮᱭᱟ, ᱢᱤᱫ ᱫᱤᱱ ᱟᱯᱮ ᱯᱮ ᱫᱟᱲᱮ, ᱢᱤᱫ ᱫᱤᱱ ᱟᱞᱮ ᱞᱮ ᱫᱟᱲᱮᱭᱟᱜᱼᱟ᱾ ᱦᱳᱭ, ᱟᱫᱚ ᱪᱮᱫ ᱛᱮᱯᱮ ᱦᱮᱡ ᱟᱠᱟᱱᱟ? ᱜᱟᱹᱰᱤ ᱯᱮ ᱨᱤᱡᱟᱨᱵᱷ ᱠᱟᱜᱼᱟ? ᱮᱱᱠᱷᱟᱱ ᱛᱮᱦᱮᱧ ᱫᱚ ᱱᱟᱦᱟᱜ ᱯᱮ ᱨᱩᱣᱟᱹᱲᱟ? ᱟᱫᱚ ᱫᱟᱠᱟ ᱠᱚ ᱱᱟᱦᱟᱜ ᱡᱚᱢ ᱛᱚᱨᱟᱭ ᱯᱮ᱾ ᱦᱮᱡ ᱟᱠᱟᱱ ᱫᱚᱯᱮ ᱩᱱᱟᱹᱜ ᱥᱟᱺᱜᱤᱧ ᱠᱷᱚᱱᱟᱜ᱾ ᱦᱳᱭ, ᱦᱳᱭ, ᱴᱷᱤᱠ, ᱴᱷᱤᱠ᱾ ᱦᱳᱭ᱾ ᱵᱟᱝᱟ, ᱚᱱᱠᱟ ᱫᱚ ᱜᱚᱞ ᱜᱚᱯᱚᱞ ᱫᱚ ᱛᱟᱦᱮᱱ ᱜᱮᱭᱟ᱾ ᱦᱳᱭ, ᱦᱳᱭ᱾ ᱟᱪᱪᱷᱟ, ᱴᱷᱤᱠ ᱜᱮᱭᱟ, ᱢᱟ ᱱᱟᱯᱟᱭ ᱛᱮᱜᱮ ᱨᱩᱣᱟᱹᱲ ᱯᱮ᱾ ᱟᱨ ᱱᱚᱱ ᱟᱫᱷᱟᱨ ᱠᱟᱨᱰ ᱨᱮᱢᱟ ᱛᱟᱯᱮ ᱵᱟᱹᱪᱩᱜᱼᱟ ᱪᱮ ᱴᱤᱢ? ᱟᱨ ᱟᱪᱪᱷᱟ, ᱟᱨ ᱠᱟᱞᱚᱢ ᱫᱚ ᱱᱟᱦᱟᱜ ᱰᱷᱮᱨ ᱫᱷᱟᱨᱟ ᱯᱨᱟᱭᱤᱡᱽ ᱞᱮ ᱫᱚᱦᱚᱭᱟ, ᱟᱫᱷᱟᱨ ᱠᱟᱨᱰ ᱞᱮ ᱢᱮᱱᱮᱫᱼᱟ 1 ᱞᱟᱠᱷ ᱯᱞᱟᱥ ᱱᱟᱦᱟᱜ ᱞᱮ ᱫᱚᱦᱚᱭᱟ, ᱪᱮᱫᱟᱜ ᱥᱮ ᱠᱟᱞᱚᱢ ᱫᱚ ᱱᱟᱦᱟᱜ ᱜᱳᱞᱰᱮᱱ ᱡᱩᱵᱽᱞᱤ ᱠᱟᱱᱟ, 50 ᱛᱚᱢᱚ ᱯᱩᱨᱟᱹᱜᱼᱟ᱾ ᱠᱟᱞᱚᱢ ᱫᱚ ᱱᱟᱦᱟᱜ ᱱᱤᱦᱟᱹᱛ ᱦᱮᱡ ᱥᱮᱴᱮᱨᱚᱜ ᱯᱮ, ᱱᱚᱣᱟ ᱫᱚ ᱵᱟᱭ ᱜᱟᱱᱚᱜᱼᱟ ᱢᱮᱱᱛᱮ ᱪᱷᱩᱴᱟᱹᱣ ᱨᱮᱜᱮ ᱛᱟᱦᱮᱸ ᱠᱚᱜ ᱯᱮ, ᱟᱨᱦᱚᱸ ᱢᱤᱫ ᱫᱤᱱ ᱵᱟᱝ ᱢᱤᱫ ᱫᱤᱱ ᱜᱟᱱᱚᱜ ᱜᱮᱭᱟ᱾ ᱦᱳᱭ, ᱦᱳᱭ, ᱴᱷᱤᱠ ᱜᱮᱭᱟ ᱛᱚᱵᱮ᱾ ᱟᱪᱪᱷᱟ, ᱴᱷᱤᱠ, ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱮ᱾ ᱦᱳᱭ, ᱦᱳᱭ᱾ A few moments later. ᱟᱨ ᱛᱮᱦᱮᱧ ᱢᱟ ᱚᱱᱮ ᱚᱱᱠᱟ ᱱᱟᱦᱟᱜ ᱯᱩᱨᱟᱹᱯᱩᱨᱤ ᱥᱮᱢᱤ ᱯᱷᱟᱭᱱᱟᱞᱤᱥᱴ ᱴᱤᱢ ᱞᱮ ᱵᱮᱱᱟᱣ ᱮᱱᱟ ᱟᱞᱮ ᱟᱹᱛᱩ ᱨᱮᱱ᱾ ᱟᱫᱚ ᱱᱤᱛᱚᱜ ᱫᱚ ᱛᱟᱵᱚᱱ ᱴᱟᱭᱤᱢ ᱦᱚᱸ ᱦᱩᱭ ᱜᱚᱫ ᱮᱱᱟ 7ᱴᱟ᱾ ᱟᱨ ᱠᱚᱢᱤᱴᱤ ᱨᱮ ᱱᱟᱥᱮᱱᱟᱜ, ᱟᱞᱮ ᱢᱟ ᱠᱚᱢᱤᱴᱤ ᱠᱚᱲᱟ ᱪᱮ ᱞᱚᱜᱚᱱ ᱚᱲᱟᱜ ᱦᱚᱸ ᱵᱟᱹᱧ ᱥᱮᱱ ᱟᱠᱟᱱᱟ᱾ ᱟᱫᱚ ᱟᱹᱰᱤ ᱢᱟᱨᱟᱝ ᱯᱷᱮᱱ ᱛᱟᱵᱚᱱᱮ ᱦᱮᱡ ᱥᱮᱴᱮᱨ ᱟᱠᱟᱱᱟ, ᱢᱟᱱᱮ ᱱᱚᱰᱮ ᱱᱟᱦᱟᱜ ᱟᱞᱮ ᱟᱹᱛᱩ ᱯᱷᱩᱴᱵᱚᱞ ᱢᱚᱭᱫᱟᱱ, ᱢᱮᱱᱫᱚ ᱱᱟᱦᱟᱜ ᱡᱷᱚᱨᱟᱰᱤ ᱥᱮᱫᱤᱡ ᱠᱟᱱᱟᱭ᱾ ᱟᱨ ᱱᱩᱭ ᱵᱟᱹᱵᱩ ᱜᱤᱫᱽᱨᱟᱹ ᱜᱮ᱾ ᱟᱨ ᱱᱩᱠᱩ ᱫᱚ ᱚᱲᱟᱜ ᱠᱚ ᱥᱮᱱᱚᱜ ᱠᱟᱱᱟ ᱛᱟᱦᱮᱸᱫ᱾ ᱦᱟᱹᱱᱤ ᱫᱚ ᱵᱟᱵᱟ ᱠᱟᱱᱟᱭ ᱪᱮ? ᱟᱢ ᱫᱚ ᱵᱟᱵᱟ ᱪᱮ? ᱱᱩᱭ ᱵᱟᱵᱟ? ᱦᱳᱭ, ᱦᱳᱭ᱾ ᱟᱪᱪᱷᱟ᱾ ᱟᱨ ᱪᱮᱫ ᱮ ᱢᱮᱱᱮᱫᱼᱟ? ᱥᱮ ᱧᱟᱯᱟᱢ ᱛᱟᱨᱟᱜ ᱜᱮᱭᱟ ᱵᱚ? ᱦᱮᱸ, ᱧᱟᱯᱟᱢ ᱛᱟᱨᱟᱜ ᱜᱮᱭᱟ ᱵᱟᱵᱟ, ᱚᱱᱠᱟ ᱥᱮ ᱥᱩᱫᱩ ᱪᱟᱞᱟᱜ᱾ ᱟᱪᱪᱷᱟ᱾ ᱟᱨ ᱠᱷᱟᱥ ᱚᱱᱟ ᱠᱷᱟᱹᱛᱤᱨ ᱞᱤᱧ ᱦᱮᱡ ᱟᱠᱟᱱᱟ ᱚᱸᱰᱮ, ᱪᱮᱫ ᱢᱚᱭᱫᱟᱱ ᱠᱚ ᱢᱮᱛᱟᱜᱼᱟ ᱚᱱᱟ ᱫᱚ? ᱥᱟᱨᱡᱚᱢᱰᱤ ᱢᱚᱭᱫᱟᱱ᱾ ᱦᱳᱭ, ᱱᱚᱣᱟ ᱱᱟᱦᱟᱜ, ᱦᱳᱭ, ᱦᱳᱭ᱾ ᱠᱷᱟᱥ ᱟᱢ ᱞᱟᱹᱜᱤᱫ ᱛᱮ᱾ ᱟᱪᱪᱷᱟ, ᱟᱪᱪᱷᱟ᱾ ᱟᱫᱚ ᱢᱟᱱᱮ ᱚᱲᱟᱜ ᱫᱷᱟᱹᱵᱤᱡ ᱦᱚᱸᱠᱤᱱ ᱥᱮᱱ ᱞᱮᱱᱟ, ᱟᱨ ᱚᱲᱟᱜ ᱨᱮᱢᱟ ᱤᱧ ᱢᱟ ᱵᱟᱹᱧ ᱥᱮᱱ ᱫᱟᱲᱮ ᱟᱠᱟᱫ ᱪᱮ, ᱠᱚᱢᱤᱴᱤ ᱱᱚᱰᱮ ᱱᱟᱥᱮᱱᱟᱜ ᱢᱤᱴᱤᱝ ᱵᱟᱲᱟ ᱧᱚᱜᱮᱫ ᱛᱟᱦᱮᱸᱫ ᱞᱮ᱾ ᱟᱫᱚ ᱚᱲᱟᱜ ᱠᱷᱚᱱᱟᱜ ᱟᱨᱦᱚᱸ ᱫᱚᱦᱲᱟ ᱱᱟᱜ ᱠᱤᱱ ᱨᱩᱣᱟᱹᱲ ᱠᱟᱱᱟ, ᱟᱨ ᱱᱤᱛᱚᱜ ᱱᱟᱜ ᱡᱷᱚᱨᱟᱰᱤ ᱠᱤᱱ ᱥᱮᱱᱚᱜᱼᱟ ᱪᱮ᱾ ᱦᱮᱸ᱾ ᱟᱨ ᱵᱟᱹᱵᱩ ᱜᱤᱫᱽᱨᱟᱹ ᱪᱮᱫ ᱛᱟᱢ ᱧᱩᱛᱩᱢ? ᱥᱩᱨᱚᱡᱽ᱾ ᱥᱩᱨᱚᱡᱽ ᱠᱩᱢᱟᱨ ᱴᱩᱰᱩ, ᱥᱚᱨᱮᱱ ᱢᱮᱛᱟᱭ ᱢᱮ᱾ ᱛᱤᱱᱟᱹᱜ ᱮᱢ ᱯᱟᱲᱦᱟᱜ ᱠᱟᱱᱟ? 2 ᱠᱞᱟᱥ᱾ 2 ᱠᱞᱟᱥ? ᱦᱳᱭ᱾ ᱚ, ᱛᱤᱱᱟᱹᱜ ᱜᱮ ᱚᱞᱚᱜ ᱮᱢ ᱪᱮᱫ ᱟᱠᱟᱫᱼᱟ? ᱠᱚᱱᱤᱠᱟ ᱛᱤᱱᱟᱹᱜ ᱮᱢ ᱪᱮᱫ ᱟᱠᱟᱫᱼᱟ? ᱠᱚᱱᱤᱠᱟ᱾ ᱦᱳᱭ᱾ ᱟᱨ ᱪᱮᱫ ᱮᱢ ᱢᱮᱱᱮᱫᱼᱟ? ᱧᱟᱯᱟᱢ ᱛᱟᱨᱟ ᱠᱟᱛᱮᱫ ᱜᱤᱧ ᱨᱩᱣᱟᱹᱲᱟ ᱚᱱᱠᱟᱭᱟᱢ ᱵᱟᱪᱮ? ᱦᱳᱭ᱾ ᱦᱮᱸ? ᱵᱷᱤᱰᱤᱭᱳ ᱠᱚᱢ ᱧᱮᱞ ᱵᱟᱲᱟᱭᱟ? ᱵᱷᱤᱰᱤᱭᱳ ᱠᱚᱢ ᱧᱮᱞ ᱵᱟᱲᱟᱭ ᱜᱮᱭᱟ? ᱦᱳᱭ᱾ ᱦᱮᱸ? ᱦᱳᱭ᱾ ᱟᱨ ᱞᱟᱭᱤᱠ ᱟᱢ ᱪᱮ ᱵᱟᱝ? ᱞᱟᱭᱤᱠ ᱜᱮ᱾ ᱞᱟᱭᱤᱠ ᱜᱮᱭᱟᱢ? ᱞᱟᱭᱤᱠ, ᱥᱮᱭᱟᱨ᱾ ᱪᱮᱫ ᱵᱷᱤᱰᱤᱭᱳ ᱠᱚᱢ? ᱟᱨ ᱵᱚᱞ ᱠᱚᱢ ᱮᱱᱮᱡᱼᱟ ᱪᱮ ᱵᱟᱝ ᱵᱚᱞ? ᱮᱱᱮᱡ᱾ ᱮᱱᱮᱡ ᱜᱮᱭᱟᱢ? ᱥᱚᱠᱛᱚᱢ ᱫᱟᱲᱮᱭᱟᱜᱼᱟ? ᱦᱳᱭ᱾ ᱦᱳᱭ, ᱵᱚᱞ ᱠᱚ ᱥᱩᱴᱤᱝ ᱜᱳᱞ ᱩᱛᱟᱹᱨ ᱢᱮ, ᱦᱳᱭ ᱪᱮ? ᱮᱱᱮᱡ ᱠᱷᱟᱱᱮᱢ᱾ ᱟᱨ ᱚᱞᱚᱜ ᱠᱚ ᱵᱮᱥ ᱚᱞᱚᱜ ᱢᱮ, ᱦᱳᱭ? ᱦᱳᱭ᱾ ᱟᱨ ᱱᱤᱛᱚᱜ ᱫᱚ ᱨᱩᱣᱟᱹᱲᱚᱜ ᱵᱤᱱ ᱵᱟᱵᱟ ᱥᱟᱞᱟᱜ? ᱦᱳᱭ᱾ ᱵᱟᱠᱷᱟᱱ ᱵᱟᱥᱟᱜ ᱵᱤᱱ? ᱵᱟᱥᱟᱜ ᱵᱤᱱ ᱪᱮ ᱵᱟᱝ? ᱵᱟᱝᱟ᱾ ᱛᱮᱦᱮᱧ ᱫᱚ ᱵᱟᱹᱵᱤᱱ ᱵᱟᱥᱟᱜᱼᱟ? ᱵᱟᱝᱟ᱾ ᱟᱪᱪᱷᱟ, ᱴᱷᱤᱠ ᱜᱮᱭᱟ᱾ ᱦᱳᱭ᱾ ᱟᱨ ᱱᱚᱜᱼᱚ ᱱᱚᱝᱠᱟᱱᱟᱜ ᱩᱱᱤ ᱫᱚ ᱵᱟᱵᱟ ᱠᱟᱱᱟᱭ, ᱟᱨ ᱱᱩᱭ ᱫᱚ ᱱᱟᱦᱟᱜ ᱟᱠᱚ ᱯᱮ ᱦᱚᱲ ᱱᱟᱦᱟᱜ᱾ ᱟᱠᱚ ᱵᱚᱭᱦᱟ, ᱟᱡ ᱵᱚᱭᱦᱟ᱾ ᱟᱪᱪᱷᱟ, ᱟᱪᱪᱷᱟ᱾ ᱟᱫᱚ ᱴᱷᱤᱠ ᱜᱮᱭᱟ ᱛᱚᱵᱮ ᱢᱟ, ᱟᱹᱰᱤ ᱟᱹᱰᱤ ᱥᱟᱨᱦᱟᱣ ᱜᱮ ᱡᱚᱛᱚ ᱠᱚᱜᱮ᱾ ᱱᱚᱛᱮ ᱠᱚᱭᱚᱜ ᱧᱚᱜ ᱢᱮ ᱟᱨ ᱞᱟᱸᱫᱟ ᱧᱚᱜ ᱢᱮ᱾ ᱟᱨ ᱠᱟᱹᱴᱤᱡ ᱡᱳᱨ ᱫᱷᱟᱨᱟ᱾ ᱟᱪᱪᱷᱟ, ᱴᱷᱤᱠ ᱜᱮᱭᱟ ᱛᱚᱵᱮ ᱢᱟ, ᱱᱟᱯᱟᱭ ᱛᱮ ᱥᱮᱱᱚᱜ ᱯᱮ, ᱦᱳᱭ ᱥᱮ? ᱴᱷᱤᱠ ᱜᱮᱭᱟ᱾ ᱦᱳᱭ, ᱦᱳᱭ᱾ A few moments later. ᱟᱨ ᱛᱟᱵᱚᱱ ᱴᱟᱭᱤᱢ ᱱᱤᱛᱚᱜ ᱥᱟᱰᱮ ᱜᱚᱫ ᱮᱱᱟ᱾ 10 ᱵᱟᱡᱮ ᱛᱟᱵᱚᱱ᱾ ᱟᱨ ᱫᱟᱠᱟ ᱠᱚᱫᱚ ᱯᱩᱨᱟᱹᱯᱩᱨᱤ ᱡᱚᱢ ᱵᱟᱲᱟ ᱦᱩᱭ ᱟᱠᱟᱱᱟ, ᱠᱷᱟᱹᱞᱤ ᱱᱤᱛᱚᱜ ᱡᱟᱹᱯᱤᱫ ᱜᱮ ᱱᱟᱦᱟᱜ ᱵᱟᱹᱠᱤ ᱢᱮᱱᱟᱜᱼᱟ᱾ ᱱᱚᱜᱼᱚᱭ ᱱᱚᱣᱟ ᱦᱤᱴᱚᱨ ᱨᱮ ᱛᱟᱵᱚᱱᱤᱧ ᱡᱩᱨᱩᱢ ᱧᱚᱜ ᱟᱠᱟᱱᱟ, ᱪᱮᱭᱟᱨ ᱨᱮ ᱫᱩᱲᱩᱵ ᱠᱟᱛᱮᱫ᱾ ᱟᱨ ᱛᱮᱦᱮᱧ ᱫᱚ ᱱᱟᱦᱟᱜ ᱚᱱᱮ ᱚᱱᱠᱟ ᱟᱞᱮ ᱟᱹᱛᱩ ᱯᱷᱩᱴᱵᱚᱞ ᱴᱩᱨᱱᱟᱢᱮᱱᱴ ᱨᱮᱫᱚ ᱱᱟᱦᱟᱜ ᱟᱞᱮ ᱟᱹᱛᱩ ᱟᱫᱷᱟᱨ ᱠᱟᱨᱰ ᱥᱤᱥᱴᱮᱢ ᱠᱷᱮᱞ ᱨᱮ ᱯᱩᱨᱟᱹᱯᱩᱨᱤ ᱥᱮᱢᱤ ᱯᱷᱟᱭᱱᱟᱞᱤᱥᱴ ᱴᱤᱢ ᱞᱮ ᱵᱮᱱᱟᱣ ᱟᱠᱟᱱᱟ᱾ ᱟᱨ ᱛᱮᱦᱮᱧᱟᱜ ᱡᱟᱦᱟᱸ ᱵᱟᱹᱠᱤ ᱮᱱᱮᱡ ᱦᱮᱱᱟᱜ ᱛᱟᱵᱚᱱ, ᱚᱱᱟ ᱫᱚ 21 ᱛᱟᱹᱨᱤᱠᱷ ᱱᱟᱦᱟᱜ ᱦᱩᱭᱩᱜᱼᱟ ᱥᱮᱢᱤ ᱯᱷᱟᱭᱱᱟᱞ ᱟᱨ ᱯᱷᱟᱭᱱᱟᱞ᱾ ᱟᱨ ᱥᱮᱢᱤ ᱯᱷᱟᱭᱱᱟᱞ ᱫᱚ ᱱᱟᱦᱟᱜ ᱪᱟᱸᱫᱤᱠᱷᱚᱸᱰ ᱯᱷᱩᱴᱵᱚᱞ ᱴᱤᱢ ᱥᱟᱞᱟᱜ ᱞᱮ ᱯᱟᱲᱟᱣ ᱟᱠᱟᱱᱟ᱾ ᱟᱫᱚ ᱧᱮᱞᱟ ᱱᱟᱦᱟᱜ ᱵᱚ 21 ᱛᱟᱹᱨᱤᱠᱷ ᱨᱮ ᱪᱮᱫ ᱪᱤᱠᱟᱹᱜ ᱠᱟᱱᱟ, ᱪᱮᱫ ᱞᱮᱠᱟ ᱥᱮᱢᱤ ᱯᱷᱟᱭᱱᱟᱞ ᱞᱮ ᱫᱟᱲᱮᱭᱟᱜ ᱠᱟᱱᱟ ᱪᱮ ᱵᱟᱞᱮ ᱫᱟᱲᱮᱭᱟᱜ ᱠᱟᱱᱟ ᱱᱟᱦᱟᱜ᱾ ᱟᱨ ᱥᱮ 21 ᱛᱟᱹᱨᱤᱠᱷ ᱫᱚ ᱱᱟᱦᱟᱜ ᱱᱚᱱ ᱟᱫᱷᱟᱨᱟᱜ ᱦᱚᱸ ᱥᱮᱢᱤ ᱯᱷᱟᱭᱱᱟᱞ ᱟᱨ ᱯᱷᱟᱭᱱᱟᱞ, ᱢᱟᱱᱮ 21 ᱛᱟᱹᱨᱤᱠᱷ ᱫᱚ ᱱᱟᱦᱟᱜ ᱟᱞᱮ ᱟᱹᱛᱩ ᱯᱷᱩᱴᱵᱚᱞ ᱴᱩᱨᱱᱟᱢᱮᱱᱴ ᱫᱚ ᱱᱟᱦᱟᱜ ᱢᱩᱪᱟᱹᱫ ᱢᱟᱦᱟ ᱫᱤᱱ ᱠᱟᱱᱟ ᱛᱟᱵᱚᱱ᱾ ᱟᱫᱚ ᱴᱷᱤᱠ ᱜᱮᱭᱟ, ᱱᱤᱛᱚᱜ ᱤᱧ ᱦᱚᱸ ᱟᱬᱜᱟ ᱫᱷᱟᱨᱟ ᱨᱤᱧ ᱡᱟᱹᱯᱤᱫᱟ ᱛᱟᱵᱚᱱ᱾ ᱟᱨ ᱛᱮᱦᱮᱧᱟᱜ ᱠᱷᱮᱞ ᱛᱮ ᱟᱹᱰᱤ ᱠᱚᱴᱟ ᱞᱟᱸᱜᱟ ᱢᱟ ᱵᱩᱡᱷᱟᱹᱜ ᱠᱟᱱ ᱜᱮᱭᱟ᱾ ᱟᱨ ᱟᱞᱮ ᱟᱹᱛᱩ ᱜᱚᱰᱟ ᱛᱟᱵᱚᱱ ᱯᱩᱨᱟᱹ ᱞᱟᱵ ᱞᱟᱵ ᱜᱚᱰᱟ ᱠᱟᱱᱟ, ᱢᱟᱱᱮ 9 ᱥᱟᱭᱤᱰ ᱦᱤᱥᱟᱹᱵ ᱛᱮᱫᱚ ᱟᱹᱰᱤ ᱞᱟᱹᱴᱩ ᱜᱚᱰᱟ ᱠᱟᱱᱟ ᱛᱟᱵᱚᱱ᱾ ᱢᱟᱱᱮ ᱫᱟᱹᱲ ᱵᱟᱞᱟ ᱦᱚᱲ ᱜᱮ ᱱᱚᱣᱟ ᱟᱞᱮ ᱟᱹᱛᱩ ᱜᱚᱰᱟ ᱨᱮᱫᱚ ᱢᱟᱱᱮᱢ ᱠᱷᱮᱞᱟ, ᱟᱨ ᱵᱟᱠᱷᱟᱱ ᱫᱚ ᱞᱟᱸᱜᱟᱜᱼᱟ ᱛᱟᱵᱚᱱ᱾ ᱟᱫᱚ ᱴᱷᱤᱠ ᱜᱮᱭᱟ, ᱞᱚᱜᱚᱱ ᱫᱷᱟᱨᱟ ᱤᱧ ᱦᱚᱸᱧ ᱡᱟᱹᱯᱤᱫᱟ ᱛᱟᱵᱚᱱ᱾ ᱟᱨᱦᱚᱸ ᱜᱟᱯᱟ ᱱᱟᱦᱟᱜ ᱟᱹᱰᱤ ᱥᱟᱺᱜᱤᱧ ᱥᱮᱱ ᱢᱮᱱᱟᱜᱼᱟ, ᱢᱮᱱᱫᱚ ᱱᱟᱦᱟᱜ ᱡᱷᱟᱲᱠᱷᱚᱸᱰ ᱫᱤᱥᱚᱢ ᱛᱟᱵᱚᱱ᱾ ᱪᱮᱫ ᱞᱟᱹᱠᱛᱤ ᱱᱟᱦᱟᱜ ᱤᱧ ᱥᱮᱱᱚᱜ ᱠᱟᱱᱟ, ᱠᱷᱮᱞᱳᱰ ᱪᱮ ᱵᱟᱝᱟ ᱛᱟᱵᱚᱱ, ᱚᱱᱟ ᱫᱚ ᱱᱟᱦᱟᱜ ᱜᱟᱯᱟ ᱵᱷᱤᱰᱤᱭᱳ ᱨᱮᱜᱮ ᱱᱟᱦᱟᱜ ᱩᱫᱩᱜ ᱥᱚᱫᱚᱨ ᱦᱩᱭᱩᱜᱼᱟ᱾ ᱟᱨ ᱜᱟᱯᱟ ᱵᱷᱤᱰᱤᱭᱳ ᱫᱚ ᱱᱟᱦᱟᱜ ᱟᱹᱰᱤ ᱤᱱᱴᱟᱨᱮᱥᱴᱤᱝ ᱵᱷᱤᱰᱤᱭᱳ ᱱᱟᱦᱟᱜ ᱦᱩᱭᱩᱜᱼᱟ ᱛᱟᱵᱚᱱ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱵᱚ ᱞᱚᱢᱵᱟᱭᱟ, ᱟᱨ ᱱᱮᱠᱥᱴ ᱵᱷᱤᱰᱤᱭᱳ ᱨᱮᱜᱮ ᱱᱟᱦᱟᱜ ᱵᱚᱱ ᱧᱟᱯᱟᱢᱟ᱾ ᱛᱚ ᱢᱩᱪᱟᱹᱫ ᱨᱮ ᱢᱟ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱤᱧ ᱵᱟᱲᱮ ᱥᱮᱫ ᱠᱷᱚᱱᱟᱜ ᱡᱚᱦᱟᱨ᱾